ᱟᱨ ᱫᱷᱚᱨᱢᱤᱭᱚ ᱵᱤᱥᱚᱭ ᱦᱚᱸ ᱮᱠᱢᱟᱛᱨᱚ ᱥᱟᱱᱛᱟᱲᱤ ᱠᱟᱛᱷᱟ, ᱥᱟᱱᱛᱟᱲᱟᱜ ᱠᱟᱛᱷᱟ, ᱥᱟᱱᱛᱟᱲᱟᱜ ᱫᱷᱚᱨᱚᱢ ᱠᱟᱛᱷᱟ, ᱱᱚᱣᱟ ᱫᱚ ᱮᱠᱢᱟᱛᱨᱚ ᱳᱭᱮᱥᱴ ᱵᱮᱝᱜᱚᱞ ᱨᱮᱱ ᱥᱟᱱᱛᱟᱲ ᱜᱮᱠᱚ ᱠᱚᱨᱟᱣ ᱮᱫᱟ᱾ ᱮᱴᱟᱜ ᱨᱮᱱ ᱫᱚ ᱟᱹᱫᱤᱵᱟᱹᱥᱤ ᱠᱚ ᱞᱟᱹᱭ ᱮᱫᱟ᱾ ᱮᱴᱟᱜ ᱠᱚᱨᱮᱱ, ᱮᱴᱟᱜ ᱥᱴᱮᱴ ᱠᱚᱨᱮᱱ ᱫᱚ ᱟᱹᱫᱤᱵᱟᱹᱥᱤ ᱠᱚ ᱞᱟᱹᱭ ᱮᱫᱟ᱾ ᱟᱫᱚ ᱟᱹᱫᱤᱵᱟᱹᱥᱤ ᱫᱚ ᱟᱹᱰᱤ ᱛᱟᱭᱚᱢ ᱨᱮᱱᱟᱜ ᱠᱟᱛᱷᱟ ᱠᱟᱱᱟ᱾ ᱟᱹᱫᱤᱵᱟᱹᱥᱤ ᱫᱚ ᱟᱹᱰᱤ ᱛᱟᱭᱚᱢ ᱨᱮᱱᱟᱜ ᱠᱟᱛᱷᱟ ᱠᱟᱱᱟ᱾ ᱱᱚᱣᱟ ᱫᱚ ᱤᱝᱨᱮᱡᱽ ᱥᱚᱨᱠᱟᱨ ᱛᱟᱭᱚᱢ ᱪᱟᱞᱟᱣ ᱠᱟᱛᱮ ᱢᱤᱫᱴᱟᱝ ᱨᱮᱸᱜᱮᱡ ᱚᱨᱮᱡ ᱦᱚᱲ ᱠᱚ, ᱡᱚᱝᱜᱚᱞ ᱨᱮᱱ ᱦᱚᱲ ᱠᱚ ᱥᱮ ᱵᱤᱨ ᱜᱟᱡᱟᱲ ᱨᱮᱱ ᱦᱚᱲ ᱠᱚ ᱢᱤᱫ ᱠᱟᱛᱮ ᱵᱤᱵᱷᱤᱱᱱᱚ ᱡᱟᱹᱛᱤ ᱠᱚ ᱟᱠᱚᱣᱟᱜ, ᱩᱱᱠᱩᱣᱟᱜ ᱪᱮᱫ ᱠᱚ ᱢᱮᱛᱟᱜ ᱠᱟᱱᱟ, ᱱᱚᱣᱟ ᱠᱚ ᱢᱤᱫᱴᱟᱝ ᱡᱟᱭᱜᱟ ᱨᱮ ᱟᱹᱜᱩ ᱠᱟᱛᱮ ᱱᱩᱠᱩ ᱨᱮᱸᱜᱮᱡ ᱚᱨᱮᱡ ᱦᱚᱲ ᱠᱚ ᱢᱤᱫᱴᱟᱝ ᱠᱟᱥᱴ ᱠᱚ ᱵᱮᱱᱟᱣ ᱟᱠᱟᱫ ᱠᱚᱣᱟ, ᱦᱚᱲ ᱠᱚ ᱦᱤᱥᱟᱹᱵ ᱠᱟᱛᱮ᱾ ᱚᱱᱟ ᱞᱮᱠᱟᱛᱮ ᱠᱟᱥᱴ ᱠᱚ ᱵᱮᱱᱟᱣ ᱟᱠᱟᱫ ᱠᱚᱣᱟ᱾ ᱠᱟᱥᱴ ᱵᱮᱱᱟᱣ ᱠᱟᱛᱮ ᱱᱩᱠᱩ ᱢᱤᱫᱴᱟᱝ ᱧᱩᱛᱩᱢ ᱠᱚ ᱮᱢ ᱟᱠᱟᱫ ᱠᱚᱣᱟ, ᱦᱟᱞᱯᱷᱤᱞ, ᱚᱱᱟ ᱧᱩᱛᱩᱢ ᱜᱮ ᱦᱩᱭᱩᱜ ᱠᱟᱱᱟ ᱟᱹᱫᱤᱵᱟᱹᱥᱤ᱾ ᱚᱱᱟ ᱟᱹᱫᱤᱵᱟᱹᱥᱤ ᱫᱚ ᱯᱳᱭᱞᱳ ᱫᱚ ᱵᱟᱝ ᱛᱟᱦᱮᱸ ᱠᱟᱱᱟ ᱠᱚ, ᱮᱱᱤᱢᱤᱥᱴ ᱛᱟᱦᱮᱸ ᱠᱟᱱᱟ, ᱦᱟᱹᱵᱤ ᱡᱟᱹᱵᱤ ᱦᱟᱱᱟ ᱱᱟᱣᱟ ᱛᱟᱦᱮᱸ ᱠᱟᱱᱟ᱾ ᱦᱮᱸ, ᱛᱚ ᱟᱹᱫᱤᱵᱟᱹᱥᱤ ᱢᱟᱱᱮ ᱡᱷᱚᱛᱚ ᱦᱚᱲᱟᱜ ᱠᱟᱞᱪᱟᱨ ᱛᱚ ᱟᱨ ᱵᱟᱝ ᱢᱤᱫᱼᱟ᱾ ᱵᱟᱝ ᱢᱤᱫᱼᱟ, ᱦᱮᱸ᱾ ᱵᱟᱝ ᱢᱤᱫᱼᱟ᱾ ᱛᱟᱦᱞᱮ ᱟᱹᱫᱤᱵᱟᱹᱥᱤ ᱧᱩᱛᱩᱢ ᱛᱮ ᱛᱮᱦᱮᱧ ᱡᱟᱦᱟᱸ ᱵᱚᱱ ᱨᱟᱸᱜᱟᱣᱱᱟ ᱵᱚᱱ ᱟᱹᱜᱩᱭᱮᱫᱟ, ᱚᱱᱟ ᱫᱚ ᱡᱩᱢᱤᱫ ᱨᱮᱱᱟᱜ ᱢᱤᱫᱴᱟᱝ ᱢᱟᱨᱟᱝ ᱠᱟᱹᱴᱷᱤ ᱠᱟᱱᱟ᱾ ᱠᱳᱱᱳ ᱫᱤᱢᱚᱛ ᱵᱟᱹᱱᱩᱜᱼᱟ᱾ ᱦᱮᱸ, ᱤᱧ ᱫᱚ ᱚᱱᱟᱛᱮ ᱥᱟᱯᱷᱟ ᱥᱟᱹᱯᱷᱤ, ᱚᱱᱟ ᱵᱤᱥᱚᱭ ᱤᱫᱤ ᱠᱟᱛᱮ ᱤᱧ ᱥᱟᱯᱷᱟ ᱥᱟᱹᱯᱷᱤᱧ ᱢᱮᱱᱟ᱾ ᱟᱵᱚᱣᱟᱜ ᱥᱚᱝᱵᱤᱫᱷᱟᱱᱤᱠ ᱦᱚᱠ ᱟᱹᱭᱫᱟᱹᱨ, ᱟᱵᱚᱣᱟᱜ ᱥᱟᱝᱵᱤᱫᱷᱟᱱᱤᱠ ᱦᱚᱠ ᱟᱹᱭᱫᱟᱹᱨ ᱟᱹᱫᱟᱹᱭ ᱞᱟᱹᱜᱤᱫ ᱛᱮ ᱟᱹᱫᱤᱵᱟᱹᱥᱤ ᱡᱩᱢᱤᱫ ᱫᱚ᱾ ᱮᱠᱫᱚᱢ, ᱚᱱᱟ ᱫᱚᱨᱠᱟᱨ ᱠᱟᱱᱟ᱾ ᱦᱮᱸ, ᱚᱱᱟ ᱫᱚ ᱫᱷᱚᱨᱚᱢ ᱞᱟᱹᱜᱤᱫ ᱛᱮᱫᱚ ᱵᱟᱝ᱾ ᱵᱟᱝ᱾ ᱟᱨ ᱟᱵᱚᱣᱟᱜ ᱡᱟᱹᱛᱤᱭᱟᱹᱨᱤ ᱥᱚᱛᱛᱟ ᱵᱟᱧᱪᱟᱣ ᱞᱟᱹᱜᱤᱫ, ᱥᱟᱱᱛᱟᱲᱟᱜ ᱡᱟᱹᱛᱤᱭᱟᱹᱨᱤ ᱥᱚᱛᱛᱟ ᱵᱟᱧᱪᱟᱣ ᱞᱟᱹᱜᱤᱫ, ᱥᱟᱱᱛᱟᱲᱟᱜ ᱴᱨᱮᱰᱤᱥᱚᱱ ᱵᱟᱧᱪᱟᱣ ᱞᱟᱹᱜᱤᱫ ᱦᱩᱭᱩᱜ ᱠᱟᱱᱟ ᱟᱵᱚᱣᱟᱜ ᱫᱷᱚᱨᱚᱢ ᱡᱩᱢᱤᱫ ᱫᱚ᱾ ᱮᱠᱫᱚᱢ, ᱮᱠᱫᱚᱢ, ᱮᱠᱫᱚᱢ ᱡᱚᱛᱷᱟᱛ᱾ ᱦᱮᱸ᱾ ᱟᱫᱚ ᱟᱹᱰᱤ ᱜᱟᱱ ᱦᱚᱲ ᱚᱱᱮ ᱟᱹᱫᱤᱵᱟᱹᱥᱤ, ᱟᱹᱫᱤᱵᱟᱹᱥᱤ ᱨᱮᱜᱮ ᱠᱚ ᱵᱚᱦᱚᱜ ᱠᱚ ᱜᱚᱞᱟᱣ ᱠᱟᱫᱟ ᱠᱚ᱾ ᱟᱨ ᱟᱹᱫᱤᱵᱟᱹᱥᱤ ᱢᱤᱫᱴᱟᱝ ᱫᱷᱚᱨᱚᱢ ᱨᱮᱱᱟᱜ ᱚᱱᱩᱥᱟᱥᱚᱱ ᱛᱚ ᱢᱩᱞᱚᱛᱚ ᱢᱤᱫ ᱜᱮ ᱦᱩᱭᱩᱜᱼᱟ, ᱚᱱᱟ ᱨᱮᱱᱟᱜ ᱯᱩᱡᱟᱹ ᱯᱟᱨᱵᱚᱱ ᱡᱚᱛᱚ ᱢᱤᱫ ᱦᱚᱣᱟ ᱪᱟᱹᱭ᱾ ᱮᱠᱫᱚᱢ᱾ ᱟᱫᱚ ᱟᱵᱚᱣᱟᱜ ᱫᱚ ᱡᱮᱦᱮᱛᱩ ᱥᱟᱨᱱᱟ ᱥᱚᱸᱜᱮ ᱯᱩᱡᱟᱹ ᱯᱟᱨᱵᱚᱱ ᱫᱚ ᱵᱟᱝ ᱢᱤᱞᱟᱹᱜ ᱠᱟᱱᱟ, ᱵᱟᱝ ᱢᱮᱥᱟᱜᱼᱟ, ᱛᱤᱥ ᱦᱚᱸ ᱵᱟᱝ ᱢᱮᱥᱟᱜ ᱠᱟᱱᱟ, ᱛᱟᱦᱞᱮ ᱚᱸᱰᱮ ᱫᱚ ᱟᱵᱚ ᱫᱚ ᱫᱷᱚᱨᱚᱢ ᱤᱭᱟᱹ ᱠᱟᱛᱮᱫ ᱫᱚ ᱦᱚᱸᱜᱼᱚ ᱱᱚᱝᱠᱟ ᱪᱮᱫᱟᱜ ᱵᱚᱱ ᱢᱤᱫᱴᱟᱝ ᱵᱚᱱ ᱞᱚᱴ ᱜᱷᱚᱴᱟ? ᱮᱠᱫᱚᱢ, ᱮᱠᱫᱚᱢ᱾ ᱵᱟᱝ ᱴᱷᱤᱠ ᱦᱩᱭᱩᱜ ᱠᱟᱱᱟ᱾ ᱮᱠᱫᱚᱢ ᱵᱟᱝ ᱴᱷᱤᱠ ᱦᱩᱭᱩᱜ ᱠᱟᱱᱟ ᱚᱱᱟ ᱡᱤᱱᱤᱥᱴᱟᱜ ᱫᱚ᱾ ᱵᱟᱝ ᱴᱷᱤᱠ ᱦᱩᱭᱩᱜ ᱠᱟᱱᱟ᱾ ᱫᱷᱚᱨᱢᱤᱭᱚ ᱟᱫᱷᱟᱨ ᱠᱷᱚᱱ ᱜᱮ, ᱫᱷᱚᱨᱢᱤᱭᱚ ᱟᱫᱷᱟᱨ ᱠᱷᱚᱱ ᱜᱮ ᱮᱠᱫᱚᱢ ᱥᱟᱹᱨᱤ ᱫᱷᱚᱨᱚᱢ ᱨᱮ ᱦᱮᱡ ᱩᱪᱤᱛ᱾ ᱟᱫᱚ ᱥᱟᱹᱨᱤ ᱫᱷᱚᱨᱚᱢ ᱦᱚᱸ ᱵᱟᱠᱚ ᱟᱴᱠᱟᱣ ᱫᱟᱲᱮᱭᱟᱜᱼᱟ᱾ ᱡᱟᱦᱟᱸᱧ ᱵᱩᱡᱽ ᱠᱟᱫᱟ ᱤᱧ ᱛᱚ, ᱡᱟᱦᱟᱸ ᱡᱮ ᱟᱹᱰᱤ ᱥᱟᱺᱜᱤᱧ ᱠᱚᱭᱚᱜ ᱠᱟᱛᱮ ᱡᱟᱦᱟᱸᱧ ᱵᱩᱡᱽ ᱮᱫᱟ, ᱠᱟᱨᱚᱱ ᱱᱚᱣᱟ ᱨᱮᱫᱚ ᱛᱷᱤᱭᱳᱨᱤ ᱢᱮᱱᱟᱜ ᱟᱠᱟᱫᱟ ᱛᱚ᱾ ᱦᱮᱸ, ᱦᱮᱸ, ᱦᱮᱸ᱾ ᱴᱷᱤᱠ᱾ ᱱᱚᱣᱟ ᱮᱱᱦᱤᱞᱳᱜ ᱛᱤᱥ ᱪᱚᱧ ᱞᱟᱹᱭ ᱠᱮᱫᱟ ᱢᱚᱱᱮ ᱱᱚᱣᱟ ᱠᱟᱛᱷᱟ ᱫᱚ᱾ ᱱᱚᱣᱟ ᱨᱮᱫᱚ ᱛᱷᱤᱭᱳᱨᱤ ᱢᱮᱱᱟᱜ ᱟᱠᱟᱫᱟ᱾ ᱥᱨᱤᱥᱴᱤ ᱛᱚᱛᱛᱷᱚ ᱨᱮᱱᱟᱜ ᱠᱟᱛᱷᱟ ᱢᱮᱱᱟᱜ ᱟᱠᱟᱫᱟ᱾ ᱱᱚᱣᱟ ᱥᱴᱟᱵᱞᱤᱥᱰᱚᱜ ᱠᱟᱱᱟ ᱫᱤᱱ ᱫᱤᱱ ᱛᱮ᱾ ᱴᱷᱤᱠ, ᱴᱷᱤᱠ᱾ ᱟᱨ ᱯᱨᱮᱠᱴᱤᱠᱮᱞᱤ ᱠᱟᱹᱢᱤᱜ ᱠᱟᱱᱟ ᱱᱚᱣᱟ᱾ ᱪᱮᱫ ᱞᱮᱠᱟ ᱯᱨᱮᱠᱴᱤᱠᱮᱞᱤ ᱠᱟᱹᱢᱤᱜ ᱠᱟᱱᱟ? ᱛᱮᱦᱮᱧ ᱱᱚᱣᱟ ᱡᱟᱦᱮᱨ ᱨᱮ ᱵᱟᱝ ᱦᱟᱱᱟ ᱡᱟᱦᱮᱨ, ᱦᱟᱱᱟ ᱡᱟᱦᱮᱨ ᱵᱟᱝ ᱦᱟᱱᱟ ᱡᱟᱦᱮᱨ ᱠᱟᱹᱢᱤᱜ ᱠᱟᱱ ᱜᱮᱭᱟ, ᱥᱮᱨᱮᱧᱚᱜ ᱠᱟᱱ ᱜᱮᱭᱟ᱾ ᱱᱚᱣᱟ ᱠᱚ ᱠᱟᱛᱷᱟ ᱟᱹᱲᱛᱤᱜ ᱠᱟᱱᱟ ᱛᱚ, ᱥᱮᱨᱮᱧ ᱫᱟᱨᱟᱭ ᱛᱮ ᱟᱹᱲᱛᱤᱜ ᱠᱟᱱᱟ ᱛᱚ᱾ ᱟᱹᱲᱛᱤᱜ ᱠᱟᱱᱟ, ᱦᱮᱸ᱾ ᱵᱚᱸᱜᱟ ᱥᱮᱨᱮᱧ ᱫᱟᱨᱟᱭ ᱛᱮ ᱥᱮᱨᱮᱧᱚᱜ ᱠᱟᱱᱟ, ᱟᱹᱲᱛᱤᱜ ᱠᱟᱱᱟ, ᱮᱱᱮᱡ ᱟᱹᱲᱛᱤᱜ ᱠᱟᱱᱟ, ᱟᱨ ᱵᱤᱱᱛᱤ ᱵᱟᱠᱷᱮᱲ ᱟᱹᱲᱛᱤᱜ ᱠᱟᱱᱟ᱾ ᱱᱚᱜᱼᱚᱭ ᱡᱮ ᱟᱹᱲᱛᱤᱜ ᱠᱟᱱ ᱫᱚ, ᱱᱚᱣᱟ ᱫᱚ ᱠᱚᱱᱴᱤᱱᱤᱭᱩ ᱛᱟᱦᱮᱱᱟ᱾ ᱱᱚᱣᱟ ᱫᱚ ᱠᱚᱱᱴᱤᱱᱤᱭᱩ ᱛᱟᱦᱮᱱᱟ᱾ ᱚᱱᱟ ᱠᱚᱱᱴᱤᱱᱤᱭᱩ ᱞᱮᱱᱠᱷᱟᱱ ᱜᱮ ᱥᱟᱱᱛᱟᱲ ᱢᱤᱫᱴᱟᱝ ᱛᱤᱸᱜᱩ ᱨᱮᱱᱟᱜ ᱡᱟᱭᱜᱟ ᱛᱟᱵᱚᱱᱟ᱾ ᱡᱟᱦᱟᱸ ᱟᱲᱟᱝ ᱛᱮ ᱟᱨ ᱡᱟᱦᱟᱸ ᱨᱚᱲ ᱛᱮ ᱵᱤᱱᱛᱤ ᱟᱹᱲᱛᱤᱜ ᱠᱟᱱ ᱫᱚ, ᱱᱚᱣᱟ ᱫᱚ ᱟᱹᱫᱤᱵᱟᱹᱥᱤ ᱵᱷᱟᱥᱟ ᱫᱚ ᱵᱟᱝ ᱠᱟᱱᱟ᱾ ᱱᱚᱣᱟ ᱵᱩᱡᱽ ᱦᱩᱭᱩᱜᱼᱟ, ᱟᱹᱰᱤ ᱰᱤᱯᱷᱤᱠᱟᱞᱴ ᱵᱮᱯᱟᱨ ᱠᱟᱱᱟ᱾ ᱴᱷᱤᱠ, ᱴᱷᱤᱠ, ᱴᱷᱤᱠ᱾ ᱡᱟᱦᱟᱸ ᱟᱲᱟᱝ, ᱱᱚᱜᱼᱚᱭ ᱡᱮ ᱟᱲᱟᱝ ᱟᱨ ᱢᱟᱱᱮ ᱯᱟᱹᱨᱥᱤ, ᱢᱟᱱᱮ ᱥᱟᱱᱛᱟᱲᱤ ᱯᱟᱹᱨᱥᱤ ᱟᱨ ᱥᱟᱱᱛᱟᱲᱤ ᱟᱲᱟᱝ, ᱱᱚᱜᱼᱚᱭ ᱡᱮ ᱟᱹᱲᱛᱤᱜ ᱠᱟᱱ ᱫᱚ, ᱟᱨ ᱱᱚᱜᱼᱚ ᱱᱚᱣᱟ ᱨᱤᱛᱤ ᱨᱮᱣᱟᱡᱽ, ᱵᱚᱞᱮ ᱨᱤᱛᱤ ᱨᱮᱣᱟᱡᱽ ᱵᱚᱞᱛᱮ ᱤᱧ ᱞᱟᱹᱭᱫᱟ, ᱥᱟᱨᱱᱟ ᱫᱚ ᱵᱟᱠᱚ ᱵᱚᱸᱜᱟᱭ ᱠᱟᱱᱟ ᱠᱤᱱᱛᱩ᱾ ᱡᱟᱦᱟᱸᱭ ᱥᱟᱱᱛᱟᱲ ᱠᱚ ᱥᱟᱨᱱᱟ ᱠᱚ ᱞᱟᱹᱭᱮᱫ ᱨᱮᱦᱚᱸ, ᱩᱱᱠᱩ ᱫᱚ ᱥᱟᱨᱱᱟ ᱢᱟᱭᱟ ᱫᱚ ᱵᱟᱠᱚ ᱵᱚᱸᱜᱟᱭ ᱠᱟᱱᱟ᱾ ᱵᱟᱠᱚ ᱵᱚᱸᱜᱟᱭ ᱠᱟᱱᱟ, ᱦᱮᱸ᱾ ᱱᱩᱠᱩ ᱠᱤᱱᱛᱩ ᱡᱟᱦᱮᱨ ᱮᱨᱟ ᱠᱚ ᱵᱚᱸᱜᱟᱭ ᱠᱟᱱᱟ᱾ ᱴᱷᱤᱠ, ᱴᱷᱤᱠ᱾ ᱛᱟᱦᱞᱮ ᱡᱟᱦᱮᱨ ᱮᱨᱟ ᱡᱚᱠᱷᱚᱱ ᱜᱮ ᱵᱚᱸᱜᱟᱭ ᱠᱟᱱᱟᱭ, ᱚᱱᱟ ᱫᱚ ᱥᱟᱱᱛᱟᱲᱤ ᱨᱤᱛᱤ ᱨᱮᱣᱟᱡᱽ ᱛᱮ ᱵᱚᱸᱜᱟᱭ ᱠᱟᱱᱟ᱾ ᱟᱨ ᱥᱟᱱᱛᱟᱲᱤ ᱨᱤᱛᱤ ᱨᱮᱣᱟᱡᱽ ᱨᱮᱱᱟᱜ ᱡᱟᱦᱟᱸ ᱥᱟᱹᱨᱤᱭᱟᱹ ᱛᱮᱸᱜᱚ ᱢᱮᱱᱟᱜ ᱫᱚ, ᱡᱟᱦᱟᱸ ᱪᱮᱛᱟᱱ ᱨᱮ ᱫᱚᱲᱚᱢ ᱢᱮᱱᱟᱜ ᱫᱚ, ᱚᱱᱟ ᱜᱮ ᱠᱟᱱᱟ ᱥᱟᱹᱨᱤ ᱫᱷᱚᱨᱚᱢ᱾ ᱛᱟᱦᱞᱮ ᱱᱚᱣᱟ ᱫᱚ ᱟᱹᱲᱛᱤ ᱪᱟᱞᱟᱣ ᱤᱫᱤᱜ ᱠᱟᱱᱟ, ᱵᱟᱹᱲᱛᱤ ᱤᱫᱤᱜ ᱠᱟᱱᱟ᱾ ᱛᱟᱦᱞᱮ ᱛᱮᱦᱮᱧ ᱡᱟᱦᱟᱸ ᱥᱟᱨᱱᱟ ᱠᱚ ᱞᱟᱹᱭᱮᱫ ᱨᱮᱦᱚᱸ, ᱜᱟᱯᱟ ᱫᱚ ᱩᱱᱠᱩ ᱥᱟᱨᱱᱟ ᱢᱟᱱᱮ ᱵᱟᱠᱚ ᱢᱤᱞᱟᱹᱣ ᱫᱟᱲᱮᱭᱟᱜᱼᱟ ᱦᱤᱥᱟᱹᱵ ᱨᱮ᱾ ᱪᱮᱫ ᱟᱯᱮ ᱯᱮ ᱞᱟᱹᱭᱫᱟ ᱥᱟᱨᱱᱟ ᱛᱟᱦᱞᱮ ᱫᱷᱚᱨᱚᱢ, ᱟᱨ ᱵᱚᱸᱜᱟᱜ ᱠᱟᱱᱟ ᱯᱮ ᱡᱟᱦᱮᱨ ᱨᱮ, ᱟᱨ ᱡᱟᱦᱮᱨ ᱮᱨᱟ ᱯᱮ ᱵᱚᱸᱜᱟᱭ ᱠᱟᱱᱟ, ᱱᱚᱣᱟ ᱫᱚ ᱚᱠᱟ ᱞᱮᱠᱟ? ᱴᱷᱤᱠ, ᱴᱷᱤᱠ᱾ ᱱᱚᱣᱟ ᱵᱟᱭ ᱢᱤᱞᱟᱹᱜ ᱠᱟᱱ ᱛᱟᱯᱮᱭᱟ᱾ ᱵᱟᱭ ᱢᱤᱞᱟᱹᱜ ᱠᱟᱱᱟ, ᱱᱚᱣᱟ ᱢᱤᱞᱟᱹᱣ, ᱦᱮᱸ, ᱵᱟᱝ ᱢᱤᱞᱟᱹᱜ, ᱵᱟᱠᱚ ᱢᱤᱞᱟᱹᱣ ᱫᱟᱲᱮᱭᱟᱜᱼᱟ, ᱵᱟᱝ ᱢᱤᱞᱟᱹᱜᱼᱟ᱾ ᱵᱟᱝ ᱢᱤᱞᱟᱹᱜᱼᱟ, ᱠᱳᱱᱳ ᱚᱵᱚᱥᱛᱷᱟ ᱛᱮᱜᱮ ᱵᱟᱝ ᱢᱤᱞᱟᱹᱜᱼᱟ᱾ ᱵᱟᱝ ᱢᱤᱞᱟᱹᱜᱼᱟ᱾ ᱦᱮᱸ, ᱮᱵᱟᱨ ᱱᱤᱛᱚᱜ ᱡᱟᱦᱟᱸᱭ ᱵᱷᱩᱞ ᱵᱟᱠᱚ ᱵᱩᱡᱽ ᱫᱟᱲᱮᱭᱟᱜ ᱠᱟᱱᱟ, ᱛᱟᱭᱚᱢ ᱫᱟᱨᱟᱢ ᱚᱸᱰᱮ ᱱᱚᱣᱟ ᱠᱚ ᱪᱮᱛᱟᱱ ᱛᱮ ᱟᱞᱟᱡᱽ ᱜᱟᱞᱟᱡᱽ ᱨᱮᱠᱚ ᱵᱚᱞᱚ ᱞᱮᱱᱠᱷᱟᱱ ᱜᱮᱠᱚ ᱵᱩᱡᱽ ᱧᱟᱢᱟ ᱡᱮ ᱵᱟᱝ, ᱱᱚᱣᱟ ᱫᱚ ᱥᱟᱨᱱᱟ ᱞᱟᱹᱭ ᱫᱚ ᱵᱮᱴᱷᱤᱠ ᱦᱩᱭᱩᱜ ᱠᱟᱱᱟ, ᱵᱟᱝ ᱴᱷᱤᱠ ᱦᱩᱭᱩᱜ ᱠᱟᱱᱟ᱾ ᱵᱟᱠᱚ ᱢᱤᱞᱟᱹᱣ ᱫᱟᱲᱮᱭᱟᱜᱼᱟ᱾ ᱡᱮᱢᱚᱱ ᱤᱧ ᱵᱟᱨ ᱵᱟᱨ ᱤᱧ ᱞᱟᱹᱭᱫᱟ ᱡᱮ ᱫᱷᱟᱹᱨᱛᱤ ᱥᱤᱨᱡᱚᱱ ᱨᱮᱱᱟᱜ ᱠᱟᱛᱷᱟ ᱡᱚᱠᱷᱚᱱ ᱜᱮ ᱟᱹᱜᱩᱭᱟ, ᱡᱮ ᱚᱱᱟ ᱥᱮᱨᱮᱧ ᱦᱤᱡᱩᱜᱼᱟ, ᱦᱮᱸᱥᱟᱜ ᱢᱟ ᱪᱚᱴ ᱨᱮ ᱡᱟ ᱜᱚᱸᱥᱟᱭ ᱛᱩᱫᱮ ᱫᱚᱭ ᱨᱟᱜᱮ ᱞᱮ, ᱵᱟᱲᱮ ᱢᱟ ᱞᱟᱲᱮ ᱨᱮ ᱡᱟ ᱜᱚᱸᱥᱟᱭ ᱜᱚᱪᱨᱚᱫ ᱫᱚᱭ ᱥᱟᱦᱮᱫ ᱮᱫ᱾ ᱱᱚᱜᱼᱚ ᱱᱚᱣᱟ ᱥᱮᱨᱮᱧ ᱛᱚ ᱟᱨ ᱥᱟᱨᱱᱟ ᱨᱮ ᱵᱟᱭ ᱢᱤᱞᱟᱹᱣ ᱟᱹᱜᱩ ᱫᱟᱲᱮᱭᱟᱜᱼᱟ᱾ ᱵᱟᱭ ᱢᱤᱞᱟᱹᱣ ᱟᱹᱜᱩ ᱫᱟᱲᱮᱭᱟᱜᱼᱟ᱾ ᱟᱵᱟᱨ ᱥᱟᱵ ᱢᱮ, ᱥᱟᱹᱨᱤᱞᱚ ᱨᱮ ᱨᱤᱞᱚ ᱡᱟ ᱜᱚᱸᱥᱟᱭ, ᱥᱟᱹᱨᱤᱞᱚ ᱨᱮ ᱨᱤᱞᱚ᱾ ᱨᱚᱞ ᱵᱩᱨᱩ ᱨᱮ ᱨᱚᱞ ᱡᱚᱭᱮᱱ, ᱢᱮᱨᱟᱞ ᱵᱩᱨᱩ ᱨᱮ ᱢᱮᱨᱟᱞ ᱡᱚᱭᱮᱱ, ᱡᱟ ᱜᱚᱸᱥᱟᱭ ᱥᱟᱹᱨᱤᱞᱚ ᱨᱮ ᱨᱤᱞᱚ᱾ ᱛᱚ ᱱᱚᱣᱟ ᱫᱚ ᱥᱟᱨᱱᱟ ᱨᱮ ᱵᱟᱭ ᱟᱹᱜᱩ ᱫᱟᱲᱮᱭᱟᱜᱼᱟ᱾ ᱵᱟᱭ ᱢᱤᱞᱟᱹᱣ ᱫᱟᱲᱮᱭᱟᱜᱼᱟ ᱛᱚ, ᱦᱮᱸ᱾ ᱵᱟᱭ ᱢᱤᱞᱟᱹᱣ ᱟᱹᱜᱩ ᱫᱟᱲᱮᱭᱟᱜᱼᱟ᱾ ᱦᱮᱸ, ᱦᱮᱸ᱾ ᱛᱟᱦᱞᱮ ᱱᱚᱜᱼᱚ ᱱᱟ ᱥᱮᱨᱮᱧ ᱨᱮ ᱟᱹᱲᱛᱤᱜ ᱠᱟᱱᱟ, ᱱᱚᱣᱟ ᱱᱮᱢᱟᱪᱟᱨ ᱨᱮ ᱟᱹᱲᱛᱤᱜ ᱠᱟᱱᱟ, ᱟᱨ ᱵᱚᱸᱜᱟ ᱵᱩᱨᱩ ᱨᱮ ᱟᱹᱲᱛᱤᱜ ᱠᱟᱱᱟ᱾ ᱴᱷᱤᱠ, ᱱᱩᱱᱟᱹᱜ ᱜᱟᱱ ᱟᱹᱲᱛᱤ ᱡᱩᱫᱤ ᱠᱚᱱᱴᱤᱱᱤᱭᱩᱥᱚᱱ ᱴᱟᱜ ᱪᱟᱞᱟᱣ ᱤᱫᱤᱜᱼᱟ, ᱛᱟᱦᱞᱮ ᱚᱱᱟ ᱫᱚ ᱥᱟᱨᱱᱟ ᱵᱟᱭ ᱥᱟᱯᱳᱨᱴᱟ, ᱵᱟᱭ ᱪᱮᱫᱟ᱾ ᱥᱟᱨᱱᱟ ᱡᱟᱦᱟᱸᱭ ᱞᱟᱹᱭ ᱠᱟᱛᱮ ᱠᱚ ᱢᱤᱫᱩᱜ ᱨᱮᱱᱟᱜ ᱠᱚ ᱪᱮᱥᱴᱟᱭᱮᱫ ᱫᱚ ᱟᱹᱫᱤᱵᱟᱹᱥᱤ, ᱢᱟᱱᱮ ᱵᱷᱮᱨᱟᱭᱴᱤᱥ ᱟᱹᱫᱤᱵᱟᱹᱥᱤ ᱠᱚᱨᱮᱱ ᱤᱭᱟᱹ ᱠᱚ, ᱡᱟᱹᱛᱤ ᱠᱚ, ᱱᱩᱠᱩ ᱵᱟᱠᱚ ᱡᱩᱢᱤᱫ ᱫᱟᱲᱮᱭᱟᱜᱼᱟ᱾ ᱚᱠᱟ ᱦᱤᱞᱳᱜ ᱪᱚᱧ ᱞᱟᱹᱭ ᱠᱟᱫᱟ ᱱᱚᱣᱟ ᱠᱟᱛᱷᱟ, ᱱᱩᱠᱩ ᱵᱟᱠᱚ ᱡᱩᱢᱤᱫ ᱫᱟᱲᱮᱭᱟᱜ ᱠᱟᱨᱚᱱ ᱦᱩᱭᱩᱜ ᱠᱟᱱᱟ, ᱢᱤᱫᱴᱟᱝ ᱥᱟᱱᱛᱟᱲ ᱱᱟᱭᱠᱮ ᱡᱩᱫᱤ ᱵᱚᱸᱜᱟᱭᱟ ᱡᱚᱦᱟᱨ ᱜᱚᱸᱥᱟᱭ ᱢᱟᱨᱟᱝ ᱵᱩᱨᱩ, ᱥᱮ ᱡᱚᱦᱟᱨ ᱜᱚᱸᱥᱟᱭ ᱡᱟᱦᱮᱨ ᱟᱭᱳ, ᱡᱚᱦᱟᱨ ᱜᱚᱸᱥᱟᱭ ᱢᱚᱬᱮ ᱠᱚ ᱛᱩᱨᱩᱭ ᱠᱚ, ᱵᱚᱸᱜᱟᱭ ᱠᱟᱱᱟ ᱥᱮ᱾ ᱛᱟᱦᱞᱮ ᱚᱸᱰᱮ ᱡᱩᱫᱤ ᱢᱩᱰᱟᱹ ᱠᱚ ᱛᱟᱦᱮᱱᱟ, ᱩᱰᱟᱹᱱ ᱠᱚ ᱛᱟᱦᱮᱱᱟ, ᱠᱷᱟᱲᱭᱟ ᱠᱚ ᱛᱟᱦᱮᱱᱟ, ᱢᱤᱫᱴᱟᱝ ᱜᱮᱛᱚ ᱫᱷᱚᱨᱚᱢ ᱠᱚ ᱞᱟᱹᱭᱮᱫ ᱠᱟᱱᱟ᱾ ᱩᱱᱠᱩ ᱛᱚᱠᱚ ᱵᱟᱲᱟᱭᱟ ᱡᱮ ᱟᱠᱚ ᱪᱤᱞᱤ ᱠᱚ ᱵᱚᱸᱜᱟ ᱟᱠᱚᱣᱟ᱾ ᱵᱟᱲᱟᱭ ᱛᱚ᱾ ᱛᱟᱦᱞᱮ ᱩᱱᱠᱩ ᱠᱚ ᱵᱟᱲᱟᱭ ᱠᱷᱟᱱ ᱱᱚᱣᱟ ᱠᱚ ᱵᱚᱸᱜᱟᱭᱟ ᱡᱮ ᱟᱠᱚᱭᱤᱡ ᱥᱟᱨᱱᱟ ᱢᱟᱭᱟ ᱠᱚ ᱮᱢᱟᱭᱟ᱾ ᱞᱟᱹᱭᱟ ᱠᱚ, "कहाँ गया रे भाई, हम लोग का सरना माया को तो नहीं दिया गया, क्यों नहीं दिया? अरे धर्मेश बाबा को तो नहीं दिया गया, क्यों नहीं दिया गया? वो ऐसा नहीं चलेगा, वो सबको देना पड़ेगा।" अरे, अब सबको देना पड़ेगा मतलब किस तरीके से गाना गाएगा? ᱩᱱᱠᱩᱣᱟᱜ ᱢᱟ ᱥᱟᱨᱱᱟ ᱵᱷᱟᱡᱚᱱ ᱢᱮᱱᱟᱜᱼᱟ, ᱛᱟᱦᱞᱮ ᱩᱱᱠᱩ ᱡᱟᱦᱟᱸᱭ ᱵᱷᱟᱡᱚᱱ ᱯᱟᱨᱴᱤ ᱫᱚ ᱵᱷᱟᱡᱚᱱ ᱠᱚ ᱜᱟᱦᱟᱣ ᱫᱷᱩᱨᱟᱹᱜᱼᱟ, ᱟᱨ ᱡᱟᱦᱟᱸᱭ ᱵᱟᱦᱟ ᱮᱱᱮᱡ ᱯᱟᱨᱴᱤ ᱫᱚ ᱵᱟᱦᱟ ᱮᱱᱮᱡ ᱫᱷᱩᱨᱟᱹᱜᱼᱟ᱾ ᱮᱭ ᱛᱚ ᱵᱤᱨᱤᱥ ᱵᱮᱯᱟᱨ᱾ ᱜᱚᱢᱠᱮ, ᱯᱷᱚᱞᱮ ᱦᱮᱸ, ᱟᱫᱚ ᱢᱤᱫᱴᱮᱱ ᱫᱷᱚᱨᱚᱢ ᱨᱮᱱᱟᱜ ᱟᱹᱨᱤ, ᱞᱟᱹᱭᱫᱟᱹᱧ ᱜᱚᱢᱠᱮ, ᱞᱟᱹᱭᱫᱟᱹᱧ ᱢᱤᱫᱴᱮᱱ ᱫᱷᱚᱨᱚᱢ ᱨᱮᱱᱟᱜ ᱟᱹᱨᱤ, ᱟᱫᱚ ᱛᱤᱱᱟᱹᱜ, ᱢᱚᱬᱮ ᱛᱩᱨᱩᱭ ᱨᱚᱠᱚᱢ ᱛᱟᱠᱚᱣᱟ? ᱦᱮᱸ? ᱚᱱᱟ ᱜᱮᱛᱚ ᱵᱚᱱ ᱞᱟᱹᱭᱫᱟ᱾ ᱦᱳᱭ, ᱦᱳᱭ᱾ ᱚᱱᱟ ᱜᱮᱵᱚᱱ ᱞᱟᱹᱭ ᱫᱟ ᱛᱚ, ᱡᱮ ᱱᱚᱣᱟ ᱛᱤᱥ ᱦᱚᱸ ᱵᱟᱝ᱾ ᱚᱱᱟᱛᱤᱧ ᱢᱮᱱᱫᱟ, ᱟᱵᱚ ᱡᱟᱦᱟᱸ ᱨᱮᱵᱚᱱ, ᱫᱤᱞᱤᱯ ᱵᱟᱹᱵᱩ ᱞᱟᱹᱭ ᱠᱟᱫᱟ, ᱟᱵᱚ ᱡᱟᱦᱟᱸ ᱨᱮᱵᱚᱱ ᱛᱤᱸᱜᱩ ᱠᱟᱱ ᱫᱚ, ᱡᱟᱦᱟᱸ ᱠᱷᱚᱱᱟᱜ ᱵᱚᱱ ᱛᱤᱸᱜᱩ ᱠᱟᱛᱮ ᱵᱚᱱ ᱞᱟᱭᱤᱱ ᱵᱚᱱ ᱥᱴᱟᱨᱴ ᱟᱠᱟᱫ ᱫᱚ, ᱥᱴᱟᱨᱴ ᱮᱫ ᱛᱟᱵᱚᱱ, ᱛᱟᱲᱟᱢᱮᱫ ᱛᱟᱵᱚᱱ, ᱚᱱᱟ ᱛᱟᱭᱚᱢ ᱛᱮ ᱡᱚᱛᱚ ᱠᱚ ᱛᱟᱲᱟᱢ ᱮᱫᱟ᱾ ᱟᱵᱚ ᱵᱚᱱ ᱟᱯᱱᱟᱨ ᱠᱟᱫᱟ, ᱚᱞᱪᱤᱠᱤ ᱵᱚᱱ ᱟᱯᱱᱟᱨ ᱠᱟᱫᱟ, ᱥᱟᱱᱛᱟᱲ ᱡᱟᱹᱛᱤ ᱪᱤᱠᱤ ᱦᱚᱪᱪᱷᱮ ᱚᱞᱪᱤᱠᱤ, ᱥᱟᱱᱛᱟᱲ ᱡᱟᱹᱛᱤ ᱫᱷᱚᱨᱚᱢ ᱦᱚᱪᱪᱷᱮ ᱥᱟᱹᱨᱤ ᱫᱷᱚᱨᱚᱢ, ᱥᱟᱱᱛᱟᱲ ᱡᱟᱹᱛᱤ ᱫᱷᱚᱨᱢᱚ ᱜᱨᱚᱱᱛᱷᱚ ᱦᱚᱪᱪᱷᱮ ᱡᱚᱢᱥᱤᱢ ᱵᱤᱱᱛᱤ, ᱥᱟᱱᱛᱟᱲ ᱡᱟᱹᱛᱤ ᱜᱨᱟᱢᱮᱨ ᱯᱨᱚᱫᱷᱟᱱ ᱦᱚᱪᱪᱷᱮ ᱢᱟᱹᱡᱷᱤ ᱵᱟᱵᱟ, ᱮ ᱥᱟᱯᱟᱵ ᱛᱤ, ᱱᱚᱣᱟ ᱰᱤᱴᱮᱞᱥ ᱵᱚᱱ ᱞᱟᱹᱭ ᱮᱫᱟ᱾ ᱱᱚᱜᱼᱚᱭ ᱡᱮ ᱢᱤᱫᱴᱟᱝ ᱨᱤᱫᱤᱢ, ᱚᱱᱟ ᱨᱤᱫᱤᱢ, ᱡᱟᱦᱟᱸ ᱨᱤᱫᱤᱢ ᱛᱮᱭᱟᱨ ᱠᱟᱱ ᱫᱚ, ᱱᱚᱣᱟ ᱨᱤᱫᱤᱢ ᱫᱚ ᱟᱹᱫᱤᱵᱟᱹᱥᱤ ᱛᱮ ᱨᱤᱫᱤᱢ ᱵᱟᱝ ᱛᱮᱭᱟᱨᱚᱜᱼᱟ᱾ ᱴᱷᱤᱠ᱾ ᱟᱹᱫᱤᱵᱟᱹᱥᱤ ᱛᱮ ᱱᱚᱜᱼᱚᱱᱟ ᱨᱤᱫᱤᱢ ᱠᱚᱠᱷᱚᱱᱳᱭ ᱜᱮ ᱵᱟᱝ ᱛᱮᱭᱟᱨᱚᱜᱼᱟ᱾ ᱵᱟᱠᱚ ᱨᱮᱠᱚᱜᱱᱟᱭᱤᱡᱽ ᱦᱚᱪᱚ ᱫᱟᱲᱮᱭᱟᱜᱼᱟ᱾ ᱞᱟᱹᱭ ᱜᱮᱠᱚ ᱞᱟᱹᱭ ᱮᱫᱟ ᱟᱹᱫᱤᱵᱟᱹᱥᱤ ᱫᱷᱚᱨᱢᱚ ᱪᱮ ᱥᱟᱨᱱᱟ᱾ ᱠᱚᱠᱷᱚᱱᱳ ᱚᱱᱟ ᱨᱤᱫᱤᱢ ᱵᱟᱠᱚ ᱟᱹᱜᱩ ᱫᱟᱲᱮᱭᱟᱜᱼᱟ᱾ ᱠᱚᱠᱷᱚᱱᱳᱭ ᱵᱟᱝ ᱦᱤᱡᱩᱜᱼᱟ᱾ ᱪᱮᱫᱟᱜ ᱠᱤ ᱢᱩᱰᱟᱹ ᱡᱟᱦᱟᱸ, ᱚᱱᱟ ᱫᱚ ᱢᱩᱰᱟᱹ ᱠᱟᱱᱟ ᱛᱚ᱾ ᱦᱮᱸ, ᱦᱮᱸ᱾ ᱟᱹᱫᱤᱵᱟᱹᱥᱤ ᱨᱮᱛᱚ, ᱟᱹᱫᱤᱵᱟᱹᱥᱤ ᱛᱚ ᱢᱤᱫᱴᱟᱝ ᱡᱟᱹᱛ ᱛᱚ ᱟᱨ ᱵᱟᱝ ᱠᱟᱱᱟ ᱥᱮ᱾ ᱵᱟᱝ᱾ ᱦᱮᱸ, ᱟᱹᱫᱤᱵᱟᱹᱥᱤ ᱫᱚ ᱢᱤᱫᱴᱟᱝ ᱡᱟᱹᱛ ᱫᱚ ᱵᱟᱝ ᱠᱟᱱᱟ, ᱥᱚᱢᱚᱥᱴᱤ, ᱡᱟᱹᱛᱤᱨ ᱥᱚᱢᱚᱥᱴᱤ ᱠᱟᱱᱟ ᱠᱚ᱾ ᱮᱠᱫᱚᱢ᱾ ᱦᱮᱸ, ᱛᱟᱦᱚᱞᱮ ᱩᱱᱠᱩᱣᱟᱜ ᱫᱷᱚᱨᱚᱢ ᱫᱚ ᱪᱤᱠᱟᱹᱛᱮ ᱦᱩᱭ ᱫᱟᱲᱮᱭᱟᱜᱼᱟ? ᱛᱟᱦᱚᱞᱮ ᱚᱱᱟ ᱦᱤᱥᱟᱹᱵ ᱛᱮ ᱱᱚᱜᱼᱚᱭ ᱡᱮ ᱫᱤᱱ ᱠᱚᱭᱮᱠ ᱞᱟᱦᱟ ᱢᱤᱫᱴᱟᱝ ᱜᱷᱚᱴᱚᱱᱟ ᱜᱷᱚᱴᱟᱣ ᱮᱱᱟ, ᱯᱚᱨᱟᱱᱤ ᱥᱚᱨᱮᱱ, ᱱᱚᱛᱮ ᱫᱚ ᱦᱟᱸᱜ ᱩᱱᱤ ᱧᱩᱛᱩᱢ ᱛᱮᱢ ᱫᱩᱲᱩᱵ ᱟᱭ ᱠᱟᱱᱟ ᱡᱮ ᱮᱴᱟᱜ ᱡᱟᱹᱛ ᱥᱮᱫ ᱮ ᱪᱟᱞᱟᱣ ᱮᱱᱟ, ᱛᱟᱦᱚᱞᱮᱢ ᱫᱩᱲᱩᱵ ᱟᱭ ᱠᱟᱱᱟ᱾ ᱟᱫᱚ ᱩᱱᱤ ᱦᱚᱸᱛᱚ ᱴᱷᱤᱠ ᱠᱟᱛᱷᱟ ᱜᱮ ᱞᱟᱹᱭ ᱠᱮᱫᱟᱭ ᱡᱮ ᱟᱵᱚ ᱫᱚ ᱫᱷᱚᱨᱚᱢ ᱤᱫᱤ ᱠᱟᱛᱮ ᱵᱚᱱ ᱢᱤᱫ ᱜᱮᱭᱟ ᱛᱚ, ᱛᱟᱦᱚᱞᱮ ᱛᱚ ᱵᱮᱫᱷᱚᱨᱚᱢ ᱫᱚ ᱵᱟᱹᱧ ᱠᱟᱹᱢᱤ ᱠᱟᱫᱟ᱾ ᱵᱟᱝ᱾ ᱮᱠᱫᱚᱢ ᱡᱚᱛᱷᱟᱛ ᱩᱛᱛᱚᱨ᱾ ᱦᱮᱸ, ᱢᱟᱱᱮ ᱱᱚᱣᱟ ᱟᱵᱚ ᱵᱷᱤᱰᱤᱭᱳ ᱵᱚᱱ ᱵᱮᱱᱟᱣ ᱠᱟᱫᱟ, ᱩᱰᱩᱠ ᱠᱟᱫᱟ ᱵᱚᱱ᱾ ᱦᱮᱸ, ᱦᱮᱸ, ᱦᱮᱸ᱾ ᱡᱮ ᱟᱯᱮ ᱫᱚ ᱛᱟᱦᱚᱞᱮ ᱟᱫᱚ ᱱᱤᱝᱠᱟᱹ ᱜᱮ ᱠᱟᱹᱢᱤ ᱛᱟᱵᱚᱱ ᱯᱮ, ᱥᱟᱨᱱᱟ ᱫᱷᱚᱨᱚᱢ ᱨᱮᱱ ᱦᱚᱲ, ᱢᱩᱸᱰᱟᱹ, ᱳᱨᱟᱣ, ᱞᱟᱲᱠᱟ, ᱦᱳ, ᱡᱟᱜᱮ ᱢᱮᱱᱟᱜ ᱠᱚᱣᱟ ᱡᱚᱛᱚ ᱡᱟᱭᱜᱟ ᱨᱮᱜᱮ, ᱦᱮᱸ, ᱠᱩᱲᱤ ᱜᱤᱫᱽᱨᱟᱹ ᱠᱚ ᱮᱢ ᱠᱚᱯᱮ᱾ ᱠᱟᱨᱚᱱ ᱩᱱᱠᱩ ᱦᱚᱸᱛᱚ ᱤᱱᱟᱹ ᱫᱷᱚᱨᱚᱢ ᱨᱮᱱ ᱠᱟᱱᱟ, ᱥᱟᱨᱱᱟ ᱫᱷᱚᱨᱚᱢ ᱨᱮᱱ ᱠᱟᱱᱟ᱾ ᱟᱫᱚ ᱢᱤᱫᱴᱟᱝ ᱫᱷᱚᱨᱚᱢ ᱫᱚ, ᱢᱤᱫᱴᱟᱝ ᱫᱷᱚᱨᱚᱢ ᱨᱮᱱᱟᱜ ᱚᱱᱩᱥᱟᱥᱚᱱ ᱛᱚ ᱢᱤᱫ ᱨᱚᱠᱚᱢ ᱜᱮ ᱦᱩᱭᱩᱜᱼᱟ᱾ ᱮᱠᱫᱚᱢ᱾ ᱛᱟᱦᱚᱞᱮ ᱚᱱᱟ ᱦᱤᱥᱟᱹᱵ ᱛᱮ ᱟᱯᱮ ᱫᱚ ᱥᱟᱱᱛᱟᱲᱟᱜ ᱡᱮᱢᱚᱱ ᱢᱟᱹᱡᱷᱤ ᱥᱤᱥᱴᱮᱢ ᱢᱮᱱᱟᱜᱼᱟ᱾ ᱦᱳᱭ, ᱦᱳᱭ, ᱥᱟᱹᱨᱤ ᱫᱷᱚᱨᱚᱢ ᱡᱮᱢᱚᱱ ᱟᱵᱚ ᱢᱮᱱᱟᱜ ᱛᱟᱵᱚᱱᱟ, ᱚᱱᱟ ᱨᱮᱱᱟᱜ ᱥᱤᱥᱴᱮᱢ ᱫᱚ ᱴᱳᱴᱟᱞ ᱮᱠᱤᱜᱼᱟ᱾ ᱥᱮᱨᱚᱠᱚᱢ ᱥᱟᱨᱱᱟ ᱦᱚᱸᱛᱚ ᱮᱠᱤ ᱦᱚᱣᱟ ᱫᱚᱨᱠᱟᱨ ᱠᱟᱱᱟ᱾ ᱛᱟᱦᱚᱞᱮ ᱟᱯᱮ ᱫᱚ ᱚᱱᱟ ᱥᱤᱥᱴᱮᱢ ᱛᱮ ᱛᱟᱲᱟᱢ ᱯᱮ᱾ ᱟᱫᱚ ᱛᱟᱦᱚᱞᱮ ᱚᱱᱟ ᱦᱤᱥᱟᱹᱵ ᱛᱮᱫᱚ ᱯᱚᱨᱟᱭᱱᱤ ᱫᱚ ᱪᱮᱫᱟᱜ ᱯᱮ ᱪᱟᱯ ᱨᱮᱯᱮ ᱜᱤᱰᱤᱭᱮ ᱠᱟᱱᱟ? ᱥᱮ ᱵᱷᱩᱞ ᱫᱚ ᱵᱟᱭ ᱠᱟᱹᱢᱤ ᱠᱟᱫᱟ ᱢᱮᱱᱛᱮ ᱟᱞᱮ ᱫᱚᱞᱮ ᱢᱚᱱᱮᱭᱮᱫᱼᱟ᱾ ᱮᱠᱫᱚᱢ, ᱮᱠᱫᱚᱢ᱾ ᱟᱫᱚ ᱱᱚᱜᱼᱚᱭ ᱡᱮ ᱱᱚᱜᱼᱚᱭ ᱟᱵᱚ ᱡᱮ ᱨᱟᱥᱛᱟ ᱟᱵᱚ ᱵᱟᱨ ᱵᱟᱨ ᱵᱚᱱ ᱤᱭᱟᱹᱭᱮᱫᱟ, ᱱᱚᱣᱟ ᱨᱟᱥᱛᱟ ᱨᱮᱱᱟᱜ ᱟᱨᱦᱚᱸ ᱨᱟᱥᱛᱟ ᱢᱚᱥᱨᱤᱱ ᱞᱟᱹᱜᱤᱫ ᱛᱮ, ᱥᱚᱡᱷᱮ ᱞᱟᱹᱜᱤᱫ ᱛᱮ ᱤᱧ ᱫᱚ ᱵᱟᱨ ᱵᱟᱨᱤᱧ ᱞᱟᱹᱭᱫᱟ ᱡᱮ ᱟᱵᱚ ᱟᱵᱚᱣᱟᱜ ᱫᱷᱚᱨᱚᱢ ᱜᱨᱚᱱᱛᱷᱚ ᱵᱟᱰᱟᱭ ᱦᱩᱭᱩᱜᱼᱟ᱾ ᱫᱷᱚᱨᱚᱢ ᱜᱨᱚᱱᱛᱷᱚ ᱵᱟᱰᱟᱭ ᱦᱩᱭᱩᱜ ᱛᱟᱵᱚᱱᱟ᱾ ᱴᱷᱤᱠ, ᱫᱷᱚᱨᱚᱢ ᱜᱨᱚᱱᱛᱷᱚ ᱪᱮᱫ ᱠᱟᱱ ᱛᱟᱵᱚᱱᱟ ᱮᱵᱚᱝ ᱟᱵᱚᱣᱟᱜ ᱨᱤᱛᱤ ᱨᱮᱣᱟᱡᱽ ᱚᱠᱟ ᱠᱚ ᱫᱷᱚᱨᱚᱢ ᱜᱨᱚᱱᱛᱷᱚ ᱢᱚᱫᱽᱫᱷᱮ ᱨᱮ ᱤᱭᱟᱹᱭ ᱫᱟᱭ, ᱢᱟᱱᱮ ᱥᱟᱯᱳᱨᱴ ᱮᱫᱟᱭ, ᱚᱱᱟ ᱢᱟ ᱥᱟᱶᱛᱟ ᱨᱮ ᱢᱮᱱᱟᱜ ᱛᱟᱵᱚᱱᱟ᱾ ᱥᱟᱶᱛᱟ ᱨᱮ ᱢᱮᱱᱟᱜ ᱛᱟᱵᱚᱱᱟ, ᱮᱠᱫᱚᱢ ᱜᱚᱲᱜᱚᱲᱤᱭᱟᱹ ᱪᱟᱞᱟᱜ ᱠᱟᱱ ᱛᱟᱵᱚᱱᱟ᱾ ᱱᱟᱦᱟᱜ ᱨᱮᱱ ᱠᱤᱪᱷᱩ ᱜᱤᱫᱽᱨᱟᱹ ᱱᱚᱣᱟ ᱠᱚ ᱵᱷᱟᱭᱳᱞᱮᱴ ᱮᱫᱟ ᱠᱚ᱾ ᱡᱟᱦᱟᱸᱭ ᱨᱮ ᱡᱮᱢᱚᱱ ᱠᱤᱪᱷᱩᱧ ᱞᱟᱹᱭᱫᱟ, ᱵᱷᱟᱭᱳᱞᱮᱴᱚᱜ ᱠᱟᱱᱟ ᱪᱮᱫ ᱞᱮᱠᱟ, ᱡᱮ ᱟᱵᱚᱣᱟᱜ ᱡᱟᱦᱟᱸ ᱴᱨᱮᱰᱤᱥᱚᱱᱟᱞ ᱢᱮᱱᱟᱜᱼᱟ, ᱱᱚᱣᱟᱛᱮ ᱵᱟᱧᱪᱟᱣ ᱢᱮᱱᱟᱜ ᱵᱚᱱᱟ᱾ ᱟᱵᱚᱣᱟᱜ ᱡᱟᱦᱟᱸ ᱢᱟᱱᱮ ᱢᱟᱨᱮ ᱡᱤᱱᱤᱥ ᱢᱮᱱᱟᱜ ᱫᱚ, ᱱᱚᱣᱟᱛᱮ ᱟᱵᱚ ᱵᱚᱱ ᱵᱟᱧᱪᱟᱣ ᱢᱮᱱᱟᱜ ᱵᱚᱱᱟ᱾ ᱱᱚᱜᱼᱚ ᱱᱚᱣᱟ ᱵᱷᱟᱭᱳᱞᱮᱴ ᱚᱠᱚᱭ ᱮᱦᱚᱵ ᱠᱟᱫᱟ? ᱢᱤᱫ ᱱᱚᱢᱵᱚᱨ ᱦᱩᱭᱩᱜ ᱠᱟᱱᱟ ᱥᱟᱞᱠᱷᱟᱱ ᱢᱩᱨᱢᱩ᱾ ᱱᱟᱢᱵᱟᱨ 1 ᱦᱩᱭᱩᱜ ᱠᱟᱱᱟ ᱥᱟᱞᱠᱷᱟᱱ ᱢᱩᱨᱢᱩ᱾ ᱴᱷᱤᱠ, ᱴᱷᱤᱠ᱾ ᱱᱟᱢᱵᱟᱨ 2 ᱦᱩᱭᱩᱜ ᱠᱟᱱᱟ ᱠᱚ ᱱᱮᱛᱟᱨ ᱨᱮ ᱡᱟᱦᱟᱸᱭ ᱪᱷᱟᱯᱨᱤ ᱠᱚ ᱩᱰᱩᱝ ᱠᱟᱱ ᱫᱚ, ᱱᱩᱠᱩ᱾ ᱪᱮᱫ ᱞᱮᱠᱟᱧ ᱞᱟᱹᱭᱫᱟ, ᱚᱠᱟ ᱞᱮᱠᱟ ᱵᱷᱟᱭᱳᱞᱮᱴᱚᱜ ᱠᱟᱱᱟ? ᱥᱟᱞᱠᱷᱟᱱᱮ ᱞᱟᱹᱭᱫᱟᱭ ᱡᱮ ᱢᱟᱨᱮ ᱩᱭᱦᱟᱹᱨ, ᱢᱟᱨᱮ ᱩᱭᱦᱟᱹᱨ ᱛᱮ ᱵᱟᱵᱚ ᱪᱟᱞᱟᱜᱼᱟ᱾ ᱛᱟᱦᱚᱞᱮ ᱵᱷᱟᱭᱳᱞᱮᱴ ᱫᱟᱭ᱾ ᱮᱠᱫᱚᱢ, ᱮᱠᱫᱚᱢ᱾ ᱦᱮᱸ, ᱵᱷᱟᱭᱳᱞᱮᱴᱚᱜ ᱠᱟᱱᱟ᱾ ᱚᱠᱟ ᱞᱮᱠᱟᱛᱮ? ᱩᱱᱤ ᱦᱟᱺᱰᱤ ᱵᱟᱭ ᱵᱚᱸᱜᱟᱭᱟ᱾ ᱦᱟᱺᱰᱤ ᱵᱚᱸᱜᱟ ᱞᱟᱹᱜᱤᱫ ᱜᱮ ᱦᱟᱺᱰᱤ ᱠᱟᱱᱟ, ᱧᱩ ᱞᱟᱹᱜᱤᱫ ᱦᱟᱺᱰᱤ ᱵᱟᱝ ᱠᱟᱱᱟ᱾ ᱵᱚᱸᱜᱟ ᱞᱟᱹᱜᱤᱫ ᱜᱮ ᱦᱟᱺᱰᱤ ᱠᱟᱱᱟ᱾ ᱴᱷᱤᱠ᱾ ᱚᱱᱟᱜᱮ ᱢᱤᱫᱴᱟᱝ ᱨᱤᱛᱤ ᱨᱮᱣᱟᱡᱽ ᱠᱟᱱᱟ᱾ ᱟᱵᱚ ᱦᱟᱺᱰᱤ ᱵᱚᱸᱜᱟᱜᱼᱟ ᱵᱟᱯᱞᱟ ᱨᱮ᱾ ᱟᱵᱚ ᱦᱟᱺᱰᱤ ᱵᱚᱸᱜᱟ ᱢᱤᱫᱴᱟᱝ ᱜᱤᱫᱽᱨᱟᱹᱭ ᱡᱟᱱᱟᱢ ᱞᱮᱱᱠᱷᱟᱱ᱾ ᱴᱷᱤᱠ᱾ ᱟᱵᱟᱨ ᱟᱵᱚᱣᱟᱜ ᱦᱟᱺᱰᱤ ᱵᱚᱸᱜᱟ ᱢᱤᱫᱴᱟᱝ ᱦᱚᱲᱮ ᱜᱚᱡ ᱜᱩᱨ ᱞᱮᱱᱠᱷᱟᱱ᱾ ᱱᱚᱣᱟ ᱫᱚ ᱳᱭᱛᱤᱡᱽᱡᱚ ᱠᱟᱱᱟ᱾ ᱱᱚᱣᱟ ᱚᱪᱚᱜ ᱢᱟᱱᱮ ᱵᱷᱟᱭᱳᱞᱮᱴᱚᱜ ᱠᱟᱱᱟ, ᱟᱢᱟᱜ ᱫᱷᱚᱨᱚᱢ ᱨᱮᱱᱟᱜ ᱠᱟᱛᱷᱟ ᱵᱷᱟᱭᱳᱞᱮᱴᱚᱜ ᱠᱟᱱᱟ᱾ ᱪᱟᱵᱟᱭ ᱞᱟᱹᱜᱤᱫᱚᱜ ᱠᱟᱱᱟ᱾ ᱡᱟᱦᱟᱱ UCC ᱟᱭᱤᱱ ᱵᱮᱱᱟᱣ ᱠᱟᱛᱮ ᱡᱟᱦᱟᱸᱭ ᱪᱟᱵᱟᱭ ᱞᱟᱹᱜᱤᱫᱚᱜ ᱠᱟᱱᱟ, ᱴᱷᱤᱠ᱾ ᱥᱟᱞᱠᱷᱟᱱ ᱚᱱᱠᱟ ᱠᱟᱛᱮ ᱱᱚᱣᱟ ᱪᱟᱵᱟᱭ ᱞᱟᱹᱜᱤᱫᱚᱜ ᱠᱟᱱᱟ᱾ ᱱᱟᱢᱵᱟᱨ 1 ᱦᱩᱭᱱᱟ᱾ ᱱᱟᱢᱵᱟᱨ 2, ᱡᱟᱦᱟᱸᱭ ᱪᱷᱟᱹᱯᱨᱤ ᱠᱚ ᱠᱚᱨᱟᱣᱮᱫ ᱫᱚ, ᱱᱩᱠᱩ ᱪᱮᱫ ᱠᱚ ᱥᱮᱨᱮᱧ ᱫᱟ? ᱟᱨ ᱪᱮᱫ ᱠᱚ ᱨᱩᱭᱫᱟ? ᱟᱨ ᱪᱮᱫ ᱠᱟᱛᱮ ᱮᱱᱮᱡ ᱠᱟᱱᱟ? ᱱᱚᱣᱟ ᱞᱚᱠᱠᱷᱚᱭ ᱛᱟᱵᱚᱱ ᱯᱮ ᱢᱟ᱾ ᱴᱷᱤᱠ, ᱴᱷᱤᱠ᱾ ᱱᱚᱣᱟ ᱡᱟᱦᱟᱸ ᱥᱮᱨᱮᱧ ᱠᱟᱱ ᱫᱚ, ᱱᱚᱣᱟ ᱫᱚ ᱳᱭᱮᱥᱴᱟᱨᱱ ᱢᱤᱭᱩᱡᱤᱠ ᱨᱮᱱᱟᱜ ᱥᱮᱨᱮᱧ ᱠᱟᱱᱟ, ᱳᱭᱮᱥᱴᱟᱨᱱ ᱢᱤᱭᱩᱡᱤᱠ ᱠᱟᱱᱟ᱾ ᱟᱨ ᱨᱟᱦᱟ ᱦᱚᱸ ᱳᱭᱮᱥᱴᱟᱨᱱ ᱤᱭᱟᱹ ᱠᱟᱱᱟ, ᱨᱟᱦᱟ ᱠᱟᱱᱟ᱾ ᱟᱨ ᱰᱮᱱᱥᱤᱝ ᱦᱚᱸ ᱠᱤᱱᱛᱩ ᱳᱭᱮᱥᱴᱟᱨᱱ ᱰᱮᱱᱥᱤᱝ ᱠᱟᱱᱟ᱾ ᱛᱟᱦᱞᱮ ᱟᱯᱱᱟᱨᱟᱜ ᱫᱚ ᱟᱫᱚᱜᱼᱟ ᱛᱚ? ᱟᱫᱚᱜᱼᱟ, ᱦᱮᱸ᱾ ᱛᱟᱦᱞᱮ ᱟᱯᱱᱟᱨᱟᱜ ᱟᱫᱚᱜ ᱨᱮᱱᱟᱜ ᱵᱟᱨᱭᱟ ᱤᱭᱟᱹ ᱤᱧ ᱫᱩᱧ ᱥᱟᱵ ᱛᱤᱭᱳᱜ ᱠᱟᱫᱟ, ᱱᱚᱜᱼᱚ ᱱᱚᱣᱟ ᱠᱤᱱ ᱫᱟᱨᱟᱭ ᱛᱮ ᱟᱫᱚᱜ ᱠᱟᱱ ᱛᱟᱵᱚᱱᱟ᱾ ᱱᱚᱣᱟ ᱡᱟᱛᱮ ᱟᱞᱚ ᱟᱫᱚᱜ ᱢᱟ, ᱚᱱᱟ ᱞᱟᱹᱜᱤᱫ ᱛᱮ ᱟᱵᱚᱣᱟᱜ ᱯᱷᱳᱠ ᱤᱭᱟᱹ ᱠᱚ ᱯᱷᱚᱞᱳ ᱦᱩᱭᱩᱜ ᱛᱟᱵᱚᱱᱟ, ᱴᱨᱮᱰᱤᱥᱚᱱᱟᱞ ᱯᱷᱳᱠ ᱠᱚ ᱯᱷᱚᱞᱳ ᱦᱩᱭᱩᱜ ᱛᱟᱵᱚᱱᱟ᱾ ᱴᱷᱤᱠ᱾ ᱱᱚᱣᱟ ᱯᱷᱚᱞᱳ ᱫᱚ ᱚᱠᱟᱨᱮᱵᱚᱱ ᱯᱷᱚᱞᱳ ᱵᱚᱱ, ᱱᱚᱣᱟ ᱫᱚ ᱚᱠᱟᱨᱮᱵᱚᱱ ᱧᱟᱢᱟ? ᱱᱚᱣᱟ ᱫᱚ ᱡᱚᱢᱥᱤᱢ ᱵᱤᱱᱛᱤ ᱨᱮᱵᱚᱱ ᱧᱟᱢᱟ᱾ ᱪᱮᱫ ᱞᱮᱠᱟᱛᱮ ᱡᱚᱢᱥᱤᱢ ᱵᱤᱱᱛᱤ ᱨᱮ ᱵᱚᱱ ᱧᱟᱢᱟ? ᱡᱚᱢᱥᱤᱢ ᱵᱤᱱᱛᱤ ᱨᱮ ᱟᱵᱚ ᱢᱤᱫᱴᱟᱝ ᱪᱷᱟᱹᱴᱭᱟᱹᱨ ᱨᱮᱱᱟᱜ, ᱥᱮᱠᱮ ᱥᱚᱵᱚᱜ ᱨᱮᱱᱟᱜ ᱥᱮᱨᱮᱧ ᱢᱮᱱᱟᱜ ᱟᱠᱟᱫᱟ᱾ ᱢᱮᱱᱟᱜ ᱟᱠᱟᱫᱟ᱾ ᱛᱟᱦᱞᱮ ᱩᱱᱤ ᱜᱤᱫᱽᱨᱟᱹ ᱡᱚᱠᱷᱚᱱ ᱜᱮ ᱦᱟᱨᱟᱭᱮᱱᱟᱭ, ᱩᱱᱤ ᱜᱤᱫᱽᱨᱟᱹ ᱡᱚᱠᱷᱚᱱ ᱜᱮ ᱪᱷᱟᱹᱴᱭᱟᱹᱨ, ᱥᱮᱠᱮ ᱥᱚᱵᱚᱜ ᱯᱚᱨ ᱜᱮ ᱱᱩᱭ ᱜᱤᱫᱽᱨᱟᱹ ᱡᱚᱠᱷᱚᱱ ᱵᱚ ᱪᱷᱟᱹᱴᱭᱟᱹᱨᱮ ᱠᱟᱱᱟ, ᱪᱷᱟᱹᱴᱭᱟᱹᱨ ᱨᱮ ᱟᱵᱚᱣᱟᱜ ᱯᱷᱳᱠ ᱴᱨᱮᱰᱤᱥᱚᱱᱟᱞ ᱥᱮᱨᱮᱧ ᱢᱮᱱᱟᱜ ᱟᱠᱟᱫᱟ᱾ ᱟᱪᱪᱷᱟ, ᱟᱪᱪᱷᱟ᱾ ᱚᱠᱚᱭ ᱠᱚᱣᱟᱜ ᱨᱟᱪᱟ ᱨᱮ ᱫᱟᱜ ᱵᱩᱵᱩ ᱠᱮᱱ, ᱫᱟᱜ ᱵᱩᱵᱩ ᱠᱮᱱ ᱢᱟᱱᱟ ᱪᱟᱣᱞᱮ ᱵᱚᱦᱮᱞᱮᱱ᱾ ᱯᱤᱯᱤᱲ ᱡᱟᱝ, ᱯᱤᱯᱤᱲ ᱡᱟᱝ᱾ ᱥᱮᱨᱮᱧ ᱢᱮᱱᱟᱜᱼᱟ ᱱᱚᱣᱟ ᱟᱵᱚᱣᱟᱜ᱾ ᱱᱚᱜᱼᱚ ᱱᱚᱣᱟ ᱜᱮ ᱡᱚᱠᱷᱚᱱ ᱜᱮᱠᱚ ᱦᱚᱲ ᱠᱚ ᱪᱷᱟᱹᱴᱭᱟᱹᱨᱮᱭᱟ ᱠᱚ ᱜᱤᱫᱽᱨᱟᱹ, ᱱᱚᱣᱟ ᱠᱚ, ᱱᱚᱜᱼᱚ ᱱᱚᱣᱟ ᱟᱨᱠᱤᱜᱼᱟ᱾ ᱛᱟᱦᱞᱮ ᱱᱚᱣᱟ ᱫᱚ ᱱᱚᱣᱟ ᱪᱷᱟᱹᱴᱭᱟᱹᱨ ᱨᱮᱱᱟᱜ ᱨᱟᱦᱟ ᱫᱚ ᱚᱠᱟᱨᱮ ᱢᱮᱱᱟᱜᱼᱟ? ᱡᱚᱢᱥᱤᱢ ᱵᱤᱱᱛᱤ ᱨᱮ ᱢᱮᱱᱟᱜᱼᱟ᱾ ᱛᱟᱦᱞᱮ ᱟᱢ ᱡᱚᱢᱥᱤᱢ ᱵᱤᱱᱛᱤ ᱵᱟᱰᱟᱭ ᱞᱟᱜᱟᱣ ᱟᱢᱟ᱾ ᱟᱵᱟᱨ ᱥᱟᱵ ᱢᱮ, ᱱᱩᱭ ᱜᱤᱫᱽᱨᱟᱹ ᱡᱚᱠᱷᱚᱱ ᱜᱮ ᱦᱟᱨᱟᱭᱮᱱᱟ, ᱱᱩᱭ ᱜᱤᱫᱽᱨᱟᱹ ᱵᱟᱹᱦᱩ ᱦᱩᱭᱩᱜᱼᱟ, ᱥᱮ ᱱᱩᱭ ᱠᱩᱲᱤ ᱜᱤᱫᱽᱨᱟᱹ ᱵᱟᱹᱦᱩ ᱡᱟᱶᱟᱭ ᱦᱩᱭᱩᱜᱼᱟ᱾ ᱡᱚᱠᱷᱚᱱ ᱜᱮ ᱱᱚᱣᱟ ᱠᱟᱹᱢᱤ ᱦᱩᱭᱩᱜᱼᱟ, ᱛᱟᱦᱞᱮ ᱟᱵᱚ ᱯᱮᱲᱟ ᱥᱟᱹᱜᱩᱱ ᱵᱟᱯᱞᱟ ᱨᱮᱱᱟᱜ ᱡᱟᱦᱟᱸ ᱢᱟᱱᱮ ᱛᱳᱲ ᱡᱳᱲ ᱪᱟᱞᱟᱜᱼᱟ, ᱪᱮᱫ ᱞᱮᱠᱟ ᱛᱳᱲ ᱡᱳᱲᱚᱜ ᱠᱟᱱᱟ? ᱨᱟᱭᱵᱟᱨ ᱫᱟᱨᱟᱭ ᱛᱮ ᱦᱩᱭᱩᱜᱼᱟ᱾ ᱛᱳᱲ ᱡᱳᱲ ᱨᱟᱭᱵᱟᱨ ᱫᱟᱨᱟᱭ ᱛᱮ ᱦᱩᱭᱩᱜᱼᱟ᱾ ᱛᱟᱦᱞᱮ ᱢᱤᱫᱴᱟᱝ ᱨᱟᱭᱵᱟᱨ ᱪᱮᱫ ᱮ ᱪᱤᱠᱟᱹᱭᱮᱫᱟ? ᱱᱚᱣᱟ ᱟᱛᱳ ᱠᱷᱚᱱᱟᱜ ᱮ ᱪᱟᱞᱟᱜ ᱠᱟᱱᱟ ᱦᱟᱱᱟ ᱟᱛᱳ, ᱦᱟᱱᱟ ᱟᱛᱳ ᱠᱷᱚᱱᱟᱜ ᱱᱚᱣᱟ ᱟᱛᱳ᱾ ᱱᱚᱜᱼᱚᱭ ᱡᱮ ᱵᱟᱨᱭᱟ ᱟᱛᱳ ᱨᱮᱱ ᱵᱟᱨᱭᱟ ᱢᱟᱹᱡᱷᱤ ᱫᱩᱲᱩᱵ ᱠᱟᱛᱮ ᱵᱟᱨᱭᱟ ᱠᱟᱹᱢᱤ ᱦᱚᱨᱟᱭ ᱢᱤᱫ ᱴᱷᱮᱱ, ᱡᱚᱠᱷᱚᱱᱮ ᱢᱤᱫ ᱴᱷᱮᱱ ᱠᱩᱲᱟᱹᱣ ᱩᱛᱟᱹᱨ ᱫᱟᱭ, ᱠᱩᱲᱟᱹᱣ ᱩᱛᱟᱹᱨᱚᱜ ᱠᱟᱱᱟ, ᱚᱸᱰᱮ ᱡᱟᱦᱟᱸ ᱠᱟᱛᱷᱟ ᱠᱚ ᱜᱟᱞᱚᱪᱚᱜ ᱠᱟᱱᱟ, ᱪᱮᱫ ᱪᱮᱫ ᱠᱟᱛᱷᱟ ᱜᱟᱞᱚᱪᱚᱜ ᱠᱟᱱᱟ? ᱡᱩᱫᱤ ᱟᱵᱚᱱᱟᱜ ᱵᱟᱦᱟ ᱵᱚᱱ ᱪᱤᱭᱟᱹ ᱫᱟ ᱛᱚ, ᱠᱩᱲᱤ ᱜᱤᱫᱽᱨᱟᱹ ᱟᱯᱟᱛ, ᱠᱩᱲᱤ ᱜᱤᱫᱽᱨᱟᱹ, ᱢᱟᱱᱮ ᱠᱩᱲᱤ ᱜᱤᱫᱽᱨᱟᱹ ᱟᱛᱳ ᱨᱮᱱ ᱢᱟᱹᱡᱷᱤ, ᱥᱚᱨᱤ, ᱠᱚᱲᱟ ᱜᱤᱫᱽᱨᱟᱹ ᱟᱛᱳ ᱨᱮᱱ ᱢᱟᱹᱡᱷᱤ ᱠᱩᱲᱤ ᱜᱤᱫᱽᱨᱟᱹ ᱟᱛᱳ ᱨᱮ ᱪᱟᱞᱟᱣ ᱠᱟᱛᱮ ᱵᱟᱦᱟᱭ ᱪᱤᱭᱟᱹᱭᱮᱫᱟᱭ᱾ ᱵᱟᱦᱟᱭ ᱪᱤᱭᱟᱹᱭᱮᱫᱟ ᱛᱚ᱾ ᱵᱟᱦᱟ ᱪᱤᱭᱟᱹ ᱠᱟᱛᱮ ᱡᱚᱠᱷᱚᱱ ᱡᱚᱢ ᱧᱩ ᱠᱚ ᱪᱟᱞᱟᱜ ᱠᱟᱱ ᱫᱚ, ᱦᱚᱨᱚᱜ ᱪᱤᱱ ᱠᱚ ᱪᱟᱞᱟᱜ ᱠᱟᱱ ᱫᱚ, ᱵᱟᱦᱟ ᱪᱤᱭᱟᱹ ᱨᱮ ᱵᱟᱦᱟ ᱪᱤᱭᱟᱹ ᱨᱮᱱᱟᱜ ᱠᱚ ᱥᱮᱨᱮᱧᱟᱜ ᱠᱟᱱᱟ᱾ ᱚᱱᱟ ᱴᱟᱠᱟ ᱛᱮᱠᱚ ᱜᱚᱱᱚᱝ ᱦᱚᱴᱚ ᱠᱟᱜ ᱠᱟᱱᱟ᱾ ᱜᱚᱱᱚᱝ ᱟᱜ ᱠᱟᱱᱟ, ᱜᱚᱱᱚᱝ ᱦᱚᱴᱚ ᱠᱟᱜ ᱠᱟᱱᱟ ᱛᱚ᱾ ᱴᱷᱤᱠ, ᱢᱤᱫᱴᱟᱝ ᱡᱩᱫᱤ ᱟᱵᱚ ᱠᱩᱲᱤ ᱜᱤᱫᱽᱨᱟᱹ ᱵᱚᱱ ᱧᱮᱞ ᱦᱚᱴᱚ ᱠᱟᱫᱮᱭᱟ, ᱛᱟᱦᱞᱮ ᱜᱚᱱᱚᱝ ᱵᱟᱵᱚᱱ ᱮᱢ ᱦᱚᱴᱚ ᱠᱟᱜᱼᱟ ᱚᱸᱰᱮ? ᱛᱟᱦᱞᱮ ᱜᱚᱱᱚᱝ ᱦᱚᱴᱚ ᱠᱟᱜ ᱠᱟᱱᱟ ᱵᱚᱱ᱾ ᱱᱚᱣᱟ ᱫᱚ ᱟᱵᱚᱣᱟᱜ ᱡᱚᱢᱥᱤᱢ ᱵᱤᱱᱛᱤ ᱨᱮ ᱢᱮᱱᱟᱜ ᱟᱠᱟᱫᱟ᱾ ᱛᱟᱦᱞᱮ ᱚᱱᱟ ᱫᱚ ᱟᱵᱚᱣᱟᱜ ᱴᱨᱮᱰᱤᱥᱚᱱᱟᱞ ᱯᱷᱳᱠ ᱥᱮᱨᱮᱧ ᱢᱮᱱᱟᱜ ᱟᱠᱟᱫᱟ᱾ ᱟᱹᱰᱤ ᱨᱚᱠᱚᱢ ᱨᱟᱦᱟ ᱛᱮᱠᱚ ᱥᱮᱨᱮᱧᱟ᱾ ᱚᱱᱟ ᱥᱮᱨᱮᱧ ᱠᱚ, ᱵᱟᱦᱟ ᱪᱤᱭᱟᱹ ᱥᱮᱨᱮᱧ ᱠᱚ, ᱡᱚᱢ ᱧᱩ ᱥᱮᱨᱮᱧ ᱠᱚ, ᱵᱟᱞᱟᱭᱟ ᱧᱮᱯᱮᱞ ᱥᱮᱨᱮᱧ ᱠᱚ, ᱚᱱᱟ ᱴᱨᱮᱰᱤᱥᱚᱱᱟᱞ ᱯᱷᱳᱠ ᱛᱮ ᱢᱮᱱᱟᱜ ᱟᱠᱟᱫᱟ᱾ ᱛᱟᱦᱞᱮ ᱚᱱᱟ ᱞᱟᱹᱜᱤᱫ ᱛᱮ ᱡᱚᱢᱥᱤᱢ ᱵᱤᱱᱛᱤ ᱵᱟᱲᱟᱭ ᱨᱮᱱᱟᱜ᱾ ᱴᱷᱤᱠ, ᱴᱷᱤᱠ᱾ ᱱᱚᱜᱼᱚᱭ ᱡᱮ ᱱᱚᱣᱟ ᱫᱚ ᱢᱤᱫᱴᱟᱝ ᱨᱟᱦᱟ ᱛᱮ ᱦᱩᱭᱩᱜᱼᱟ᱾ ᱱᱚᱣᱟ ᱫᱚ ᱢᱟᱹᱡᱷᱤ ᱥᱟᱶᱛᱮ ᱢᱟᱝᱠᱤ ᱫᱚ ᱵᱟᱹᱠᱤᱱ ᱯᱮᱲᱟᱜ ᱠᱟᱱᱟ ᱵᱟ᱾ ᱢᱟᱝᱠᱤ ᱢᱩᱰᱟᱹ ᱥᱟᱶ ᱫᱚ ᱵᱟᱭ ᱯᱮᱲᱟᱜ ᱠᱟᱱᱟ ᱵᱟ᱾ ᱟᱵᱚ ᱡᱮᱢᱚᱱ ᱢᱟᱹᱡᱷᱤ ᱵᱚᱱ ᱢᱮᱛᱟᱭ ᱠᱟᱱᱟ, ᱩᱱᱠᱩ ᱢᱩᱰᱟᱹ ᱫᱚ ᱢᱟᱝᱠᱤ ᱠᱚ ᱢᱮᱛᱟᱭ ᱠᱟᱱᱟ᱾ ᱢᱟᱝᱠᱤ ᱟᱨ ᱢᱩᱰᱟᱹ, ᱢᱟᱝᱠᱤ ᱟᱨ ᱢᱟᱹᱡᱷᱤ ᱵᱚᱱ ᱯᱮᱲᱟᱜ ᱜᱮᱭᱟ ᱠᱤ? ᱵᱟᱝ᱾ ᱵᱟᱵᱚᱱ ᱯᱮᱲᱟᱜᱼᱟ᱾ ᱵᱟᱝ᱾ ᱟᱫᱚ ᱱᱩᱜᱼᱩ ᱱᱩᱠᱤᱱ ᱡᱚᱠᱷᱚᱱ ᱵᱟᱨᱭᱟ ᱢᱟᱹᱡᱷᱤ ᱢᱤᱫ ᱴᱷᱮᱱ ᱠᱟᱛᱮ ᱡᱟᱦᱟᱸ ᱠᱤᱱ ᱜᱚᱱᱚᱝ ᱠᱤᱱ ᱥᱤᱫᱤ ᱠᱟᱱ ᱫᱚ, ᱱᱚᱰᱮ ᱪᱮᱫ ᱠᱤᱱ ᱪᱤᱠᱟᱹᱭᱮᱫᱟ? ᱚᱠᱟ ᱨᱮᱠᱤᱱ ᱥᱤᱫᱤᱭᱮᱫᱟ ᱜᱚᱱᱚᱝ? ᱚᱠᱟ ᱨᱮᱠᱤᱱ ᱥᱚᱭ ᱫᱩᱞᱟᱹᱜ ᱠᱟᱱᱟ? ᱥᱟᱨᱡᱚᱢ ᱫᱟᱨᱮ ᱮᱢ ᱠᱟᱛᱮ ᱠᱤᱱ ᱢᱤᱫ ᱴᱷᱮᱱᱚᱜ ᱠᱟᱱᱟ᱾ ᱦᱮᱸ, ᱡᱟᱦᱮᱨ ᱫᱟᱨᱮ ᱡᱟᱦᱟᱸ᱾ ᱦᱮᱸ, ᱥᱟᱨᱡᱚᱢ ᱫᱟᱨᱮ ᱟᱨᱠᱤ, ᱡᱟᱦᱮᱨ ᱫᱟᱨᱮ ᱢᱟᱱᱮ ᱥᱟᱨᱡᱚᱢ ᱫᱟᱨᱮ᱾ ᱢᱟᱱᱮ ᱡᱟᱦᱮᱨ ᱠᱤᱱ ᱵᱚᱫᱚᱞᱚᱜ ᱠᱟᱱᱟ᱾ ᱦᱮᱸ, ᱢᱟᱱᱮ ᱟᱢᱟᱜ ᱡᱟᱦᱮᱨ ᱢᱮᱱᱟᱜ ᱥᱮ ᱵᱟᱝ, ᱵᱟᱝ᱾ ᱡᱟᱦᱮᱨ ᱢᱮᱱᱟᱜ ᱥᱮ ᱵᱟᱝ ᱧᱮᱞ᱾ ᱴᱷᱤᱠ, ᱴᱷᱤᱠ᱾ ᱦᱳᱭ, ᱚᱱᱟ ᱵᱟᱱᱟ ᱦᱚᱲᱟᱜ ᱡᱟᱦᱮᱨ ᱫᱟᱨᱮ ᱠᱤᱱ ᱮᱢ ᱪᱟᱞ ᱠᱟᱛᱮ ᱠᱤᱱ ᱢᱤᱫᱚᱜ ᱠᱟᱱᱟ᱾ ᱢᱤᱫᱚᱜ ᱠᱟᱱᱟ᱾ ᱚᱱᱟ ᱠᱷᱟᱹᱛᱤᱨ ᱜᱮ ᱡᱟᱦᱮᱨ ᱵᱩᱴᱟᱹ ᱥᱟᱱᱛᱟᱲ ᱟᱠᱚ ᱟᱨᱠᱤ᱾ ᱤᱭᱮᱥ, ᱤᱱᱟᱹ ᱠᱷᱟᱹᱛᱤᱨ ᱜᱮ ᱡᱟᱦᱮᱨ ᱵᱩᱴᱟᱹ ᱥᱟᱱᱛᱟᱲ᱾ ᱛᱟᱦᱞᱮ ᱱᱚᱣᱟ ᱵᱟᱰᱟᱭ ᱨᱮᱱᱟᱜ ᱫᱚᱨᱠᱟᱨ ᱢᱮᱱᱟᱜᱼᱟ᱾ ᱱᱚᱣᱟ ᱵᱟᱰᱟᱭ ᱞᱮᱠᱷᱟᱱ ᱜᱮ ᱟᱢ ᱥᱟᱨᱱᱟ ᱨᱮ ᱵᱟᱢ ᱪᱟᱞᱟᱜᱼᱟ, ᱵᱟᱢ ᱞᱟᱹᱭᱟ᱾ ᱟᱪᱪᱷᱟ᱾ ᱛᱟᱦᱞᱮ ᱟᱫᱚ ᱵᱟᱹᱧ ᱵᱟᱲᱟᱭᱟ, ᱩᱲᱤᱥᱥᱟ ᱥᱟᱱᱛᱟᱲ ᱟᱨ ᱡᱷᱟᱲᱠᱷᱚᱸᱰ ᱥᱟᱱᱛᱟᱲ ᱡᱚᱠᱷᱚᱱ ᱠᱚ ᱵᱟᱯᱞᱟᱜ ᱠᱟᱱᱟ, ᱩᱱᱠᱩ ᱫᱚᱠᱚ ᱜᱚᱱᱚᱝ ᱥᱤᱫᱤ ᱥᱮ ᱱᱚᱣᱟ ᱢᱟᱹᱰᱞᱟᱹ ᱠᱷᱟᱹᱲ ᱡᱚᱠᱷᱚᱡ ᱫᱚ ᱡᱟᱦᱮᱨ ᱫᱟᱨᱮ ᱨᱮᱠᱚ ᱛᱚᱞᱚᱜ ᱠᱟᱱᱟ ᱥᱮ ᱵᱟᱝ, ᱵᱟᱹᱧ ᱵᱟᱲᱟᱭᱟ᱾ ᱵᱟᱵᱟ, ᱡᱷᱚᱛᱚ, ᱢᱮᱱᱟᱜ ᱟᱠᱟᱫᱟ᱾ ᱡᱷᱚᱛᱚ ᱜᱮ ᱟᱞᱮ ᱦᱚᱸᱞᱮ ᱯᱮᱲᱟ ᱟᱠᱟᱱᱟ ᱛᱚ᱾ ᱠᱤᱱᱛᱩ ᱞᱟᱹᱭ ᱜᱮᱠᱚ ᱞᱟᱹᱭᱫᱟ, ᱢᱩᱴᱷᱮ ᱢᱟᱹᱨᱮ ᱜᱮᱠᱚ ᱞᱟᱹᱭᱫᱟ ᱱᱩᱠᱩ ᱫᱚ ᱢᱟᱱᱮ ᱥᱟᱨᱱᱟ, ᱵᱟᱠᱷᱟᱱ ᱫᱚ ᱥᱟᱨᱱᱟ ᱦᱚᱸ ᱚᱸᱰᱮ ᱪᱷᱩᱣᱟᱹ ᱜᱮ ᱵᱟᱹᱱᱩᱜ ᱠᱟᱫᱟ᱾ ᱦᱮᱸ, ᱮᱠᱫᱚᱢ ᱱᱚᱝᱠᱟ ᱜᱮ᱾ ᱱᱤᱛᱚᱜ ᱟᱵᱚ ᱛᱟᱦᱞᱮ ᱛᱷᱤᱨ ᱠᱚ ᱦᱩᱭᱩᱜ ᱛᱟᱵᱚᱱᱟ, ᱧᱮᱞ ᱢᱚᱡᱟ ᱵᱚᱱ ᱧᱮᱞ ᱞᱮᱜᱮ᱾ ᱱᱩᱠᱩ ᱡᱟᱦᱟᱸ ᱠᱚ ᱠᱟᱹᱢᱤ ᱠᱟᱱ ᱫᱚ ᱴᱳᱴᱟᱞᱤ ᱡᱚᱢᱥᱤᱢ ᱵᱤᱱᱛᱤ ᱨᱮᱱᱟᱜ ᱠᱚ ᱠᱟᱹᱢᱤ ᱠᱟᱱᱟ, ᱴᱳᱴᱟᱞᱤ᱾ ᱴᱳᱴᱟᱞᱤ ᱡᱚᱢᱥᱤᱢ ᱵᱤᱱᱛᱤ ᱨᱮᱱᱟᱜ ᱠᱚ ᱠᱟᱹᱢᱤ ᱠᱟᱱᱟ᱾ ᱢᱮᱱᱠᱷᱟᱱ ᱵᱚᱠᱟ ᱞᱮᱠᱟ ᱱᱩᱠᱩ ᱫᱚ ᱟᱹᱫᱤᱵᱟᱹᱥᱤ ᱫᱷᱚᱨᱚᱢ ᱞᱟᱹᱞᱟᱹᱭ ᱠᱚ ᱪᱟᱞᱟᱣ ᱠᱟᱱᱟ, ᱥᱟᱨᱱᱟ᱾ ᱚᱱᱟ ᱛᱮᱫᱚ ᱵᱟᱠᱚ ᱢᱤᱫ ᱡᱩᱢᱤᱫ ᱫᱟᱲᱮᱭᱟᱜᱼᱟ᱾ ᱟᱫᱚ ᱱᱚᱜᱼᱚᱭ ᱡᱮ ᱴᱨᱮᱰᱤᱥᱚᱱᱟᱞ ᱵᱤᱥᱚᱭ ᱠᱚ ᱟᱵᱚᱣᱟᱜ ᱢᱮᱱᱟᱜ ᱟᱠᱟᱫᱟ ᱵᱚᱥᱚ, ᱚᱛᱚᱭᱮᱵ ᱱᱤᱛᱚᱜ ᱟᱵᱚᱣᱟᱜ ᱡᱟᱦᱟᱸ ᱫᱚᱨᱠᱟᱨ ᱠᱟᱱᱟ, ᱯᱟᱲᱟᱣ ᱠᱟᱱᱟ, ᱫᱤᱞᱤᱯ ᱵᱟᱹᱵᱩ ᱟᱨ ᱨᱟᱭᱱᱟᱛᱷ ᱵᱟᱹᱵᱩ, ᱚᱡᱤᱛ ᱵᱟᱹᱵᱩ ᱢᱮᱱᱟᱜ ᱠᱚᱣᱟ, ᱟᱵᱚᱣᱟᱜ ᱡᱚᱢᱥᱤᱢ ᱵᱤᱱᱛᱤ ᱯᱨᱚᱪᱟᱨ᱾ ᱴᱷᱤᱠ᱾ ᱱᱚᱣᱟ ᱵᱚᱱ ᱯᱨᱚᱪᱟᱨ ᱞᱮᱠᱷᱟᱱ ᱜᱮ ᱡᱷᱚᱛᱚ ᱢᱟᱱᱮ ᱵᱟᱹᱲᱤᱡ ᱚᱨᱥᱚᱝ ᱠᱚ ᱡᱷᱚᱛᱚ ᱥᱟᱦᱟ ᱪᱟᱞᱟᱜᱼᱟ, ᱡᱷᱚᱛᱚ ᱥᱟᱦᱟᱜᱼᱟ, ᱟᱡ ᱟᱡ ᱛᱮᱜᱮ ᱥᱟᱦᱟᱜᱼᱟ᱾ ᱥᱮ ᱱᱚᱣᱟ ᱯᱨᱚᱪᱟᱨ ᱚᱵᱷᱟᱵ ᱢᱮᱱᱟᱜ ᱛᱚ? ᱱᱚᱣᱟ ᱯᱨᱚᱪᱟᱨ ᱨᱮᱱᱟᱜ ᱫᱚᱢᱮ ᱚᱵᱷᱟᱵ ᱢᱮᱱᱟᱜᱼᱟ᱾ ᱡᱟᱨ ᱯᱷᱚᱞᱮ ᱥᱳᱥᱟᱞ ᱢᱤᱰᱤᱭᱟ ᱨᱮ ᱱᱚᱝᱠᱟᱱ ᱯᱨᱚᱪᱟᱨ ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱᱟ᱾ ᱡᱟᱨ ᱯᱷᱚᱞᱮ ᱪᱷᱟᱹᱯᱨᱤ ᱠᱚ, ᱪᱷᱟᱹᱯᱨᱤ ᱧᱩᱛᱩᱢ ᱢᱤᱫᱴᱟᱝ ᱵᱟᱹᱲᱤᱡ ᱚᱨᱥᱚᱝ ᱥᱟᱶᱛᱟ ᱛᱟᱞᱟᱨᱮ ᱰᱟᱭᱤᱱ ᱰᱟᱵᱮᱜ ᱠᱟᱱᱟ᱾ ᱦᱩᱭᱱᱟ? ᱵᱚᱞᱚ᱾ ᱟᱵᱟᱨ ᱥᱟᱞᱠᱷᱟᱱ ᱫᱚᱢᱮ ᱟᱫᱷᱤᱯᱚᱛᱛᱚᱭ ᱧᱟᱢ ᱮᱫᱟ᱾ ᱪᱤᱠᱟᱛᱮ? ᱱᱚᱣᱟ ᱯᱨᱚᱪᱟᱨ ᱵᱟᱹᱱᱩᱜ ᱟᱠᱟᱫᱟ᱾ ᱟᱥᱚᱞᱮ ᱩᱱᱠᱩ ᱪᱷᱟᱹᱯᱨᱤ ᱦᱚᱸ ᱠᱤᱱᱛᱩ ᱟᱵᱚ ᱦᱚᱸᱜᱼᱚᱭ ᱯᱚᱥᱪᱤᱢᱤ ᱨᱟᱡᱽᱡᱚ ᱥᱮᱫ ᱠᱷᱚᱡ ᱜᱮ ᱟᱢᱫᱟᱱᱤ ᱠᱟᱱᱟ ᱟᱵᱚ ᱵᱮᱝᱜᱚᱞ ᱨᱮᱦᱚᱸ᱾ ᱥᱚᱡᱽᱡᱚ ᱥᱚᱡᱽᱡᱚ ᱡᱟᱦᱟᱸ ᱵᱮᱝᱜᱚᱞ ᱨᱮ ᱦᱮᱡ ᱠᱟᱱᱟ, ᱵᱮᱝᱜᱚᱞ ᱨᱮᱫᱚ ᱯᱟᱹᱦᱤᱞ ᱫᱚ ᱱᱤᱭᱟᱹ ᱠᱷᱚᱡ ᱵᱮᱥ ᱠᱤᱪᱷᱩ ᱫᱤᱱ ᱢᱟᱲᱟᱝ ᱫᱚ ᱪᱷᱟᱹᱯᱨᱤ ᱫᱚ ᱵᱟᱝ ᱛᱟᱦᱮᱸ ᱠᱟᱱᱟ᱾ ᱪᱷᱟᱹᱯᱨᱤ ᱨᱮᱱ ᱡᱚᱱᱢᱚᱫᱟᱛᱟ ᱫᱚᱠᱚ ᱦᱩᱭᱩᱜ ᱠᱟᱱᱟ ᱱᱩᱠᱩ ᱯᱚᱥᱪᱤᱢᱤ ᱨᱟᱡᱽᱡᱚ᱾ ᱦᱮᱸ? ᱥᱟᱨᱱᱟ ᱦᱚᱸ ᱚᱱᱛᱮ ᱠᱷᱚᱱᱟᱜ ᱟᱢᱫᱟᱱᱤ ᱠᱟᱱᱟ᱾ ᱦᱮᱸ, ᱟᱨ ᱥᱟᱨᱱᱟ ᱠᱷᱚᱱ, ᱥᱟᱨᱱᱟ ᱦᱚᱸ ᱚᱱᱟ ᱛᱚ ᱦᱮᱸ ᱜᱮ, ᱚᱱᱟ ᱫᱚᱵᱚᱱ ᱧᱮᱧᱟᱢ ᱮᱫᱟ, ᱦᱮᱸ, ᱥᱚᱡᱽᱡᱚ ᱚᱱᱟ ᱨᱮᱱᱟᱜ ᱰᱷᱮᱣ ᱵᱚᱞᱚᱜ ᱠᱟᱱᱟ ᱵᱮᱝᱜᱚᱞ ᱛᱮ᱾ ᱵᱟᱠᱷᱟᱱ ᱫᱚ ᱥᱟᱨᱱᱟ ᱮᱵᱚᱝ ᱪᱷᱟᱹᱯᱨᱤ ᱱᱚᱣᱟ ᱠᱚᱫᱚ ᱵᱮᱝᱜᱚᱞ ᱨᱮᱫᱚ ᱠᱳᱱᱳ ᱵᱟᱝ ᱛᱟᱦᱮᱸ ᱠᱟᱱᱟ᱾ ᱮᱵᱚᱝ ᱦᱚᱸᱜᱼᱚᱭ ᱡᱮ UCC ᱠᱟᱛᱷᱟ ᱵᱚᱱ ᱞᱟᱹᱭᱫᱟ, UCC ᱢᱟ ᱥᱟᱞᱠᱷᱟᱱ ᱢᱩᱨᱢᱩ ᱟᱹᱰᱤ ᱫᱤᱱ ᱨᱮᱜᱮ ᱵᱮᱱᱟᱣ ᱠᱟᱣᱱᱤᱡᱼᱟᱭ ᱟᱡ ᱢᱚᱛᱚ ᱠᱟᱛᱮ᱾ ᱦᱚᱸᱜᱼᱚᱭ ᱟᱵᱚᱣᱟᱜ, ᱟᱡ ᱮ ᱢᱮᱱ ᱠᱟᱫᱟ ᱡᱮ ᱟᱵᱚ ᱦᱟᱺᱰᱤ ᱪᱚᱰᱚᱨ ᱵᱚᱱ ᱵᱟᱹᱜᱤᱭᱟ, ᱟᱵᱚ ᱢᱟᱹᱡᱷᱤ ᱛᱷᱟᱱ ᱵᱚᱱ ᱵᱟᱹᱜᱤᱭᱟ, ᱟᱵᱚ ᱡᱟᱦᱮᱨ ᱵᱚᱱ ᱵᱟᱹᱜᱤᱭᱟ, ᱟᱵᱚ ᱱᱚᱣᱟ ᱵᱚᱱ ᱵᱟᱹᱜᱤᱭᱟ, ᱚᱱᱟ ᱵᱚᱱ ᱵᱟᱹᱜᱤᱭᱟ᱾ ᱛᱟᱨ ᱢᱟᱱᱮ ᱪᱮᱫ? ᱩᱱᱤ ᱫᱚ ᱟᱹᱰᱤ ᱫᱤᱱ ᱠᱷᱚᱱ ᱜᱮ, ᱟᱹᱰᱤ ᱞᱟᱦᱟ ᱠᱷᱚᱱ ᱜᱮ UCC support ᱠᱟᱫᱟᱭ᱾ ᱮᱠᱫᱚᱢ, ᱮᱠᱫᱚᱢ᱾ ᱵᱟᱰᱟᱭ ᱛᱟᱦᱮᱸ ᱱᱚᱣᱟ ᱠᱮᱥ᱾ ᱩᱱᱤ ᱫᱚ RSS ᱨᱮᱱ ᱤᱭᱟᱹ ᱠᱟᱱᱟᱭ ᱛᱚ᱾ ᱦᱮᱸ᱾ ᱥᱟᱞᱠᱷᱟᱱ ᱫᱚ ᱢᱩᱞᱚᱛᱚ RSS ᱥᱮᱫ ᱠᱷᱚᱱᱟᱜ ᱴᱟᱠᱟ ᱡᱚᱢ ᱠᱟᱛᱮ ᱱᱚᱣᱟ ᱠᱚᱭ ᱠᱟᱹᱢᱤ ᱠᱟᱱᱟ᱾ ᱢᱤᱫᱴᱟᱝ ᱨᱟᱡᱽᱱᱳᱭᱛᱤᱠ ᱱᱮᱛᱟ ᱞᱮᱠᱟ ᱩᱱᱤ 2003 ᱥᱟᱞ ᱨᱮ ᱮᱠᱥᱯᱟᱭᱟᱨ ᱠᱟᱱᱟᱭ, MP᱾ 2003 ᱥᱟᱞ ᱨᱮ ᱮᱠᱥᱯᱟᱭᱟᱨ ᱠᱟᱱᱟᱭ᱾ ᱮᱠᱷᱚᱱᱳ ᱟᱭᱟᱜ ᱚᱱᱟ ᱤᱭᱟᱹ ᱵᱤᱞ ᱮ ᱵᱮᱵᱚᱦᱟᱨ ᱫᱟ, ᱟᱭᱟᱜ ᱯᱮᱰ ᱮ ᱵᱮᱵᱚᱦᱟᱨ ᱫᱟ᱾ ᱵᱮᱵᱚᱦᱟᱨ ᱨᱮᱱᱟᱜ ᱫᱟᱲᱮ ᱵᱟᱹᱱᱩᱜ ᱛᱟᱭᱟ, ᱚᱱᱟ ᱫᱚ ᱨᱚᱛᱚᱱᱞᱟᱞ ᱵᱳᱥ ᱥᱟᱵ ᱠᱟᱫᱮᱭᱟ ᱡᱮ ᱟᱢ ᱫᱷᱚᱨᱢᱤᱭᱚ ᱟᱸᱫᱷᱟ ᱨᱮᱱᱟᱜ ᱡᱚᱢᱥᱤᱢ ᱵᱤᱱᱛᱤ ᱵᱟᱢ ᱵᱟᱲᱟᱭᱟ, ᱡᱟᱦᱟᱸ ᱫᱟᱨᱟᱭ ᱛᱮ ᱢᱤᱫᱴᱟᱝ ᱡᱟᱹᱛᱤ, ᱢᱤᱫᱴᱟᱝ ᱫᱷᱚᱨᱚᱢ ᱛᱤᱸᱜᱩ ᱢᱮᱱᱟᱜᱼᱟ, ᱫᱷᱚᱨᱚᱢ ᱢᱮᱱᱟᱜᱼᱟ, ᱡᱟᱦᱟᱸ ᱥᱟᱶᱛᱟ ᱵᱮᱲᱦᱟᱭ ᱛᱮ ᱱᱚᱣᱟ ᱫᱷᱚᱨᱚᱢ ᱜᱨᱚᱱᱛᱷᱚ ᱵᱮᱱᱟᱣ ᱢᱮᱱᱟᱜᱼᱟ, ᱱᱚᱣᱟ ᱟᱢᱟᱜ ᱵᱟᱰᱟᱭ ᱵᱟᱹᱱᱩᱜᱼᱟ᱾ ᱠᱤᱱᱛᱩ ᱱᱚᱣᱟᱧ ᱞᱟᱹᱭᱟ, ᱟᱵᱚᱣᱟᱜ ᱥᱟᱹᱨᱤᱭᱟᱹᱛ ᱟᱜᱮ ᱵᱟᱰᱟᱭ ᱞᱟᱹᱜᱤᱫ ᱵᱚᱱ, ᱟᱵᱚᱣᱟᱜ ᱥᱟᱹᱨᱤᱭᱟᱹᱛ ᱵᱚᱱ ᱯᱨᱚᱪᱟᱨ ᱞᱟᱹᱜᱤᱫ, ᱟᱵᱚ ᱵᱚᱱ ᱯᱨᱚᱪᱟᱨᱟ, ᱟᱵᱚ ᱵᱚᱱ ᱵᱟᱰᱟᱭᱟ, ᱱᱚᱣᱟ ᱰᱟᱦᱟᱨ ᱛᱮᱵᱚᱱ ᱞᱟᱦᱟ ᱞᱮᱱᱠᱷᱟᱱ ᱜᱮ ᱟᱵᱚᱣᱟᱜ ᱱᱚᱣᱟ ᱟᱹᱨᱥᱤ ᱞᱮᱠᱟ ᱯᱷᱟᱨᱪᱟ ᱪᱟᱞᱟᱜ ᱠᱟᱱᱟ᱾ ᱦᱚᱸᱜᱼᱚᱭ ᱯᱨᱚᱥᱚᱝᱜᱚ ᱠᱨᱚᱢᱮ ᱢᱤᱫᱴᱟᱝ ᱠᱟᱛᱷᱟᱧ ᱫᱤᱥᱟᱹ ᱠᱮᱫᱟ, ᱫᱩᱨᱜᱟᱯᱩᱨ ᱨᱮ ᱟᱵᱚᱨᱮᱱ ᱜᱮ ᱢᱤᱫ ᱵᱚᱭᱦᱟ ᱢᱮᱱᱟᱭ ᱛᱟᱵᱚᱱᱟ, ᱨᱚᱵᱤᱱ ᱦᱮᱢᱵᱨᱚᱢ ᱢᱮᱱᱛᱮ᱾ ᱦᱮᱸ᱾ ᱛᱚ ᱩᱱᱤ ᱢᱤᱫᱴᱟᱝ ᱚᱱᱠᱟ ᱵᱷᱮᱨᱟᱭᱴᱤ ᱢᱤᱫᱴᱟᱝ ᱤᱭᱟᱹᱭ ᱥᱟᱵ ᱞᱮᱫᱟ, ᱢᱤᱫᱴᱟᱝ ᱡᱟᱦᱟᱸ ᱪᱮᱫ ᱠᱟᱧ ᱢᱮᱱᱟ, ᱚᱱᱟ ᱢᱤᱥᱨᱚ ᱫᱷᱚᱨᱚᱢ ᱨᱮᱱ ᱦᱚᱲ᱾ ᱦᱮᱸ, ᱢᱟᱱᱮ ᱩᱱᱤ ᱢᱤᱫᱴᱟᱝ ᱮᱢᱚᱱ ᱚᱡᱷᱟᱜᱤᱨᱤ ᱪᱟᱹᱞᱩ ᱟᱠᱟᱫᱟᱭ, ᱚᱸᱰᱮ ᱦᱤᱱᱫᱩ ᱨᱮᱱ ᱵᱚᱸᱜᱟᱭ ᱫᱚᱦᱚ ᱟᱠᱟᱫ ᱠᱚᱣᱟ, ᱢᱩᱥᱞᱤᱢ ᱨᱮᱱ ᱵᱚᱸᱜᱟᱭ ᱫᱚᱦᱚ ᱟᱠᱟᱫ ᱠᱚᱣᱟ, ᱠᱷᱨᱤᱥᱴᱟᱱ ᱨᱮᱱ ᱵᱚᱸᱜᱟᱭ ᱫᱚᱦᱚ ᱟᱠᱟᱫ ᱠᱚᱣᱟ, ᱥᱟᱱᱛᱟᱲ ᱨᱮᱱ ᱵᱚᱸᱜᱟᱭ ᱫᱚᱦᱚ ᱟᱠᱟᱫ ᱠᱚᱣᱟ, ᱡᱚᱛᱚ ᱢᱤᱫᱴᱮᱡ ᱮ ᱵᱚᱸᱜᱟ ᱵᱩᱨᱩᱭᱮᱫᱟ᱾ ᱟᱞᱮ ᱞᱮ ᱥᱟᱵ ᱞᱮᱫᱮᱭᱟ ᱯᱷᱳᱱ ᱛᱮ ᱢᱤᱫ ᱫᱷᱟᱣ᱾ ᱟᱪᱪᱷᱟ᱾ ᱡᱮ, "ᱜᱚᱝᱠᱮ, ᱱᱚᱣᱟ ᱠᱚᱫᱚ ᱪᱮᱫ ᱦᱩᱭᱩᱜ ᱠᱟᱱᱟ? ᱟᱢ ᱫᱚ ᱵᱷᱮᱨᱟᱭᱴᱤ ᱫᱚᱠᱟᱱᱮᱢ ᱠᱷᱩᱞᱟᱹᱣ ᱠᱟᱫᱟ ᱥᱮ ᱪᱮᱫ? ᱯᱚᱨᱚᱥᱯᱚᱨ ᱟᱵᱚᱨᱮᱱ ᱡᱟᱦᱟᱸ ᱵᱚᱸᱜᱟ ᱵᱩᱨᱩ ᱠᱚ ᱢᱮᱱᱟᱜ ᱠᱚ, ᱯᱚᱨᱚᱥᱯᱚᱨ ᱥᱟᱝ ᱢᱤᱫᱴᱟᱝ ᱥᱟᱢᱚᱧᱡᱚᱥᱥᱚ ᱢᱮᱱᱟᱜᱼᱟ ᱠᱤ? ᱟᱵᱚ ᱥᱟᱱᱛᱟᱲ ᱫᱚ ᱠᱩᱴᱟᱹᱢ ᱰᱟᱝᱨᱤ ᱡᱤᱞ ᱵᱚᱱ ᱡᱚᱢᱟ, ᱥᱩᱠᱨᱤ ᱡᱤᱞ ᱵᱚᱱ ᱡᱚᱢᱟ, ᱠᱤᱱᱛᱩ ᱛᱩᱲᱩᱠ ᱠᱤ ᱥᱩᱠᱨᱤ ᱡᱤᱞ ᱠᱚ ᱡᱚᱢᱟ?" ᱦᱮᱸ, ᱟᱞᱮ ᱞᱮ ᱯᱨᱚᱥᱱᱚ ᱞᱮᱫᱮᱭᱟ ᱡᱮ, "ᱛᱩᱲᱩᱠ ᱠᱤ ᱥᱩᱠᱨᱤ ᱡᱤᱞ ᱠᱚ ᱡᱚᱢᱟ ᱥᱮ ᱦᱤᱱᱫᱩ ᱰᱟᱝᱨᱤ ᱡᱤᱞ ᱠᱚ ᱡᱚᱢᱟ? ᱟᱢ ᱩᱱᱠᱩ ᱡᱚᱛᱚ ᱵᱚᱸᱜᱟᱢ ᱢᱤᱫ ᱴᱷᱮᱡ ᱟᱠᱟᱫ ᱠᱚᱫᱚ?" ᱦᱮᱸ, ᱫᱚᱢᱮ ᱵᱤᱛᱚᱨᱠᱚ ᱦᱩᱭ ᱞᱮᱱᱟ ᱩᱱᱤ ᱥᱚᱸᱜᱮ᱾ ᱟᱪᱪᱷᱟ᱾ ᱥᱮ ᱪᱮᱫ, ᱨᱟᱭᱱᱟᱛᱷ ᱵᱟᱹᱵᱩ? ᱮᱠᱫᱚᱢ᱾ ᱦᱮᱸ, ᱟᱫᱚ ᱩᱱᱤ ᱠᱳᱱᱳ ᱥᱚᱫᱩᱛᱛᱚᱨ ᱵᱟᱭ ᱮᱢ ᱫᱟᱲᱮ ᱠᱟᱜ ᱞᱮᱭᱟ, ᱮᱵᱚᱝ ᱛᱟᱭᱚᱢ ᱫᱟᱨᱟᱢ ᱟᱨᱚ ᱚᱱᱟ ᱵᱤᱥᱚᱭ ᱤᱫᱤ ᱠᱟᱛᱮ ᱫᱚ ᱦᱟᱸᱜ ᱟᱞᱳᱠᱯᱟᱛ ᱨᱮᱱᱟᱜ ᱪᱮᱥᱴᱟᱭ ᱦᱩᱭᱩᱜᱼᱟ ᱩᱱᱤᱭᱟᱜ ᱵᱤᱥᱚᱭ ᱤᱫᱤ ᱠᱟᱛᱮ᱾ ᱦᱮᱸ, ᱦᱮᱸ᱾ ᱢᱤᱫ ᱫᱷᱟᱣ ᱵᱚᱱ ᱜᱚᱦᱚᱲ ᱟᱹᱜᱩᱭᱟ᱾ ᱦᱮᱸ, ᱢᱤᱫ ᱫᱷᱟᱣ ᱵᱚᱱ ᱜᱚᱦᱚᱲ ᱟᱹᱜᱩᱭᱮᱭᱟ᱾ ᱦᱮᱸ᱾ ᱦᱳᱭ᱾ ᱵᱷᱟᱜᱮ, ᱵᱷᱟᱜᱮ᱾ ᱦᱮᱸ, ᱫᱚᱢᱮ ᱞᱮ ᱢᱮᱛᱟᱫᱮ ᱛᱟᱦᱮᱸᱫ ᱚᱱᱠᱟ, ᱛᱩᱲᱩᱠ ᱨᱮᱱ ᱵᱚᱸᱜᱟ, ᱦᱤᱱᱫᱩ ᱨᱮᱱ ᱵᱚᱸᱜᱟ, ᱠᱷᱨᱤᱥᱴᱟᱱ ᱨᱮᱱ ᱵᱚᱸᱜᱟ, ᱥᱟᱱᱛᱟᱲ ᱨᱮᱱ ᱵᱚᱸᱜᱟᱭ ᱢᱮᱥᱟ ᱠᱚᱣᱟ᱾ ᱨᱚᱵᱤᱱ ᱵᱟᱹᱵᱩ ᱫᱚᱭ ᱢᱮᱱᱫᱟ, "ᱟᱢ ᱫᱚ ᱵᱷᱮᱨᱟᱭᱴᱤ ᱫᱚᱠᱟᱱᱮᱢ ᱠᱷᱩᱞᱟᱹᱣ ᱠᱟᱫᱟ ᱥᱮ ᱪᱮᱫ?" ᱦᱮᱸ᱾ ᱢᱮᱱᱫᱟ, "ᱱᱚᱣᱟ ᱵᱷᱮᱨᱟᱭᱴᱤ ᱫᱚᱠᱟᱱ ᱫᱚ ᱵᱟᱝ ᱪᱟᱞᱟᱜᱼᱟ᱾" ᱠᱚᱠᱷᱚᱱᱳ ᱜᱮ ᱵᱟᱝ᱾ ᱠᱚᱠᱷᱚᱱᱳ ᱜᱮ ᱵᱟᱝ ᱪᱟᱞᱟᱜᱼᱟ᱾ ᱠᱚᱠᱷᱚᱱᱳ ᱜᱮ ᱵᱟᱝ᱾ ᱚᱱᱟ ᱫᱚ ᱟᱡ ᱮ ᱪᱟᱞᱟᱣ ᱫᱟ ᱵᱤᱡᱽᱱᱮᱥ ᱯᱟᱨᱯᱟᱥ ᱛᱮ᱾ ᱱᱩᱭ ᱫᱚ, ᱦᱮᱸ, ᱵᱤᱡᱽᱱᱮᱥ ᱯᱟᱨᱯᱟᱥ ᱛᱮ᱾ ᱦᱮᱸ᱾ ᱦᱮᱸ, ᱟᱫᱚ ᱠᱷᱚᱱᱤᱠᱮᱨ ᱡᱚᱱᱱᱚ ᱠᱟᱱᱟ᱾ ᱦᱮᱸ, ᱦᱮᱸ, ᱦᱮᱸ᱾ ᱟᱨ ᱵᱚᱨᱫᱷᱚᱢᱟᱱ ᱚᱠᱟ ᱥᱟᱭᱤᱰ ᱨᱮ ᱵᱚᱴᱷᱮ ᱚᱱᱟ ᱚᱱᱰᱟᱞ, ᱚᱱᱟ ᱪᱮᱫ ᱮ ᱞᱟᱹᱭ ᱠᱮᱫᱟ ᱵᱚᱴᱷᱮ? ᱚᱠᱟ ᱡᱟᱭᱜᱟ, ᱨᱟᱭᱱᱟᱛᱷ ᱵᱟᱹᱵᱩ? ᱦᱮᱸ, ᱚᱱᱟ ᱫᱚ ᱵᱚᱨᱫᱷᱚᱢᱟᱱ? ᱵᱚᱨᱫᱷᱚᱢᱟᱱ ᱨᱮᱱᱟᱜ ᱚᱱᱟ ᱯᱟᱱᱟᱜᱚᱲ ᱫᱷᱟᱨᱮ᱾ ᱦᱳᱭ, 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 ᱯᱟᱱᱟᱜᱚᱲ ᱫᱷᱟᱨᱮ᱾ ᱩᱱᱤ ᱢᱤᱫᱴᱟᱝ ᱟᱡ ᱜᱮ ᱢᱟᱨᱟᱝ ᱵᱩᱨᱩ ᱚᱸᱰᱮ ᱟᱡᱟᱜ ᱢᱩᱴᱷᱟᱹᱱᱮ ᱵᱮᱱᱟᱣ ᱟᱠᱟᱫ ᱛᱮ, ᱟᱨ ᱟᱡᱟᱜ ᱚᱸᱰᱮ ᱞᱟᱛᱟᱨ ᱨᱮ ᱢᱟᱨᱟᱝ ᱵᱩᱨᱩᱭ ᱚᱞ ᱟᱠᱟᱱᱟ, ᱢᱟᱱᱮ ᱟᱡ ᱜᱮ ᱢᱟᱨᱟᱝ ᱵᱩᱨᱩ᱾ ᱟᱨ ᱦᱤᱡᱩᱜ ᱟᱠᱚ ᱚᱸᱰᱮ ᱠᱚ ᱜᱚᱰᱚᱜᱼᱟ᱾ ᱦᱮᱸ᱾ ᱟᱪᱪᱷᱟ᱾ ᱟᱫᱚ ᱞᱟᱹᱭ ᱫᱟ ᱡᱮᱢᱚᱱ ᱡᱟᱦᱮᱨ, ᱦᱮᱸ, ᱞᱟᱹᱭ ᱫᱟ, "ᱤᱧ ᱫᱚ ᱚᱲᱟᱜ ᱨᱮᱜᱮᱧ ᱡᱟᱦᱮᱨ ᱟᱠᱟᱫ ᱛᱟᱵᱚᱱᱟ᱾" ᱯᱳᱭᱞᱳ ᱵᱮᱥ ᱵᱮᱥ ᱟᱹᱰᱤ ᱪᱮᱦᱨᱟᱭ ᱞᱟᱹᱭ ᱮᱫᱟ, ᱦᱮᱸ᱾ ᱞᱟᱹᱭᱫᱟ, "ᱤᱧ ᱫᱚ ᱠᱩᱠᱢᱩ ᱥᱟᱫᱷᱚᱱᱟ ᱠᱟᱹᱫᱟᱹᱧ ᱱᱩᱱᱟᱹᱜ ᱥᱮᱨᱢᱟ, ᱧᱟᱢ ᱠᱮᱫᱟᱹᱧ, ᱞᱟᱹᱭ ᱟᱹᱫᱤᱧᱟᱭ ᱡᱮ ᱟᱢ ᱢᱟᱨᱟᱝ ᱵᱩᱨᱩ, ᱦᱮᱸ, ᱞᱟᱹᱭᱫᱟ, ᱱᱚᱰᱮ ᱟᱢᱟᱜ ᱵᱷᱤᱛᱨᱤ ᱨᱮᱜᱮ ᱢᱮᱱᱟᱭᱟ᱾" ᱟᱫᱚ ᱞᱟᱹᱭᱫᱟ, "ᱚᱱᱟᱛᱮ ᱤᱧᱟᱹᱜ ᱢᱩᱴᱷᱟᱹᱱᱤᱧ ᱵᱮᱱᱟᱣ ᱠᱮᱫ ᱛᱮ ᱱᱚᱰᱮ᱾" ᱟᱫᱚ ᱫᱚᱢᱮ ᱞᱮ ᱨᱳᱦᱮᱫ ᱠᱮᱫᱮᱭᱟ᱾ ᱦᱮᱸ, ᱢᱮᱛᱟᱭ ᱠᱟᱱᱟᱞᱮ, "ᱟᱢ ᱠᱮᱥᱟᱢ ᱟᱢ ᱫᱚ, ᱵᱤᱠᱨᱤ ᱤᱫᱤᱭᱟ ᱫᱷᱚᱨᱚᱢ, ᱫᱚᱢᱮ ᱵᱚᱛᱚᱨ ᱥᱮᱱ ᱮᱱᱟ᱾ ᱯᱳᱭᱞᱳ ᱫᱚ ᱵᱚᱠᱟ ᱥᱚᱠᱟ ᱦᱚᱲ ᱞᱮ ᱦᱮᱸ ᱦᱚᱸ ᱤᱫᱤᱭ ᱛᱟᱵᱮᱱᱟ, ᱦᱟᱯᱮ ᱞᱟᱹᱭ ᱯᱩᱨᱟᱹᱣ ᱦᱚᱪᱚᱭ ᱢᱮ ᱪᱮᱫ ᱮ ᱞᱟᱹᱭᱫᱟ᱾ 3 ᱥᱮᱠᱮᱱᱰ ᱨᱮᱭᱟᱜ ᱫᱳᱲ ᱢᱮᱱᱟᱜ, ᱞᱟᱦᱟᱛᱮ ᱟᱸᱡᱚᱢ ᱞᱮᱛᱟᱭ ᱢᱮ᱾ ᱱᱩᱜᱼᱩᱱᱤ ᱠᱟᱹᱴᱤᱡ ᱮ, ᱱᱩᱭ ᱫᱚ ᱠᱟᱹᱴᱤᱡ ᱮ ᱤᱭᱟᱹ ᱠᱟᱫᱟ, 2 ᱱᱚᱢᱵᱚᱨ ᱟᱠᱟᱫᱟᱭ ᱠᱟᱹᱴᱤᱡ ᱱᱩᱜᱼᱩᱱᱤ᱾ ᱩᱱᱤ ᱟᱡ ᱢᱟᱢᱟ ᱡᱟᱦᱟᱸᱭ ᱟᱨᱚᱭ ᱞᱟᱹᱭ ᱠᱮᱫ ᱫᱚ, ᱞᱟᱹᱭᱫᱟ, "ᱫᱤᱥᱚᱢ ᱯᱳᱭᱞᱳ ᱥᱩᱥᱟᱹᱨ ᱟᱹᱜᱩᱭ ᱯᱮ, ᱛᱟᱨᱯᱚᱨᱮ ᱤᱧ ᱴᱷᱮᱱ ᱯᱮ ᱦᱤᱡᱩᱜᱼᱟ᱾" ᱦᱮᱸ, ᱦᱮᱸ, ᱩᱱᱤ ᱥᱟᱵᱮ ᱵᱚᱱ ᱢᱤᱫ ᱫᱤᱱ ᱢᱟ ᱟᱨ ᱢᱤᱫ ᱫᱷᱟᱣ᱾ ᱫᱮᱵᱩ ᱴᱩᱰᱩ ᱥᱮ ᱪᱤᱞᱤ ᱩᱱᱤ? ᱫᱮᱵᱩ, ᱦᱮᱸ, ᱦᱮᱸ᱾ ᱟᱫᱚ ᱩᱱᱤ ᱫᱚ ᱠᱟᱹᱴᱤᱡ ᱯᱚᱞᱤᱴᱤᱠᱮᱞ ᱤᱭᱟᱹ ᱨᱮ ᱛᱚᱛᱛᱟᱵᱚᱫᱷᱟᱱ ᱨᱮ ᱢᱮᱱᱟᱭᱟ, ᱢᱟᱱᱮ ᱨᱟᱡᱽᱱᱳᱭᱛᱤᱠ ᱪᱷᱚᱛᱨᱚ ᱪᱷᱟᱭᱟ ᱨᱮ ᱢᱮᱱᱟᱜ ᱠᱚᱣᱟ᱾ ᱠᱟᱨᱚᱱ ᱨᱟᱡᱽᱱᱳᱭᱛᱤᱠ ᱪᱷᱚᱛᱨᱚ ᱪᱷᱟᱭᱟ ᱨᱮ ᱵᱟᱭ ᱛᱟᱦᱮᱸ ᱞᱮᱱᱠᱷᱟᱱ ᱚᱱᱟ ᱠᱚ ᱫᱟᱲᱮ ᱵᱟᱭ ᱧᱟᱢᱟ᱾ ᱵᱟᱭ ᱧᱟᱢᱟ᱾ ᱦᱮᱸ᱾ ᱪᱮᱞᱮᱧᱡᱽ ᱟᱞᱮ ᱪᱮᱞᱮᱧᱡᱽ ᱠᱮᱫᱟᱭ᱾ ᱪᱮᱞᱮᱧᱡᱽ ᱠᱟᱫᱟ, ᱞᱟᱹᱭᱫᱟ ᱫᱤᱥᱚᱢ, ᱞᱟᱹᱭᱫᱟ ᱟᱯᱮ ᱫᱚ ᱚᱱᱟ ᱥᱚᱝᱵᱤᱫᱷᱟᱱ ᱟᱛᱮ ᱜᱮ ᱛᱟᱦᱮᱱ ᱯᱮ ᱟᱨ ᱫᱤᱥᱚᱢ ᱥᱩᱥᱟᱹᱨ ᱯᱮ᱾ ᱦᱮᱸ, ᱢᱮᱱ ᱦᱩᱭᱱᱟ ᱡᱮ ᱥᱚᱝᱵᱤᱫᱷᱟᱱ ᱞᱮᱠᱟᱛᱮ ᱱᱚᱣᱟ ᱛᱚ ᱦᱚᱲᱟᱜ ᱫᱷᱚᱨᱢᱚ ᱡᱩᱫᱤᱢ ᱵᱤᱠᱨᱤᱛᱤᱭᱟ, ᱱᱚᱣᱟ ᱛᱚ ᱚᱯᱚᱨᱟᱫᱷ ᱠᱟᱱᱟ᱾ ᱦᱮᱸ, ᱟᱢ ᱵᱟᱢ ᱫᱟᱲᱮᱭᱟᱜᱼᱟ ᱚᱱᱟ᱾ ᱞᱟᱹᱭᱫᱟ ᱟᱯᱮ ᱫᱚ ᱥᱚᱝᱵᱤᱫᱷᱟᱱ ᱟᱛᱮ ᱜᱮ ᱛᱟᱦᱮᱱ ᱯᱮ ᱟᱨ ᱤᱧ ᱫᱚ ᱤᱧᱟᱹᱜ ᱠᱟᱹᱢᱤᱧ ᱠᱚᱨᱟᱣ ᱛᱤᱧᱟ᱾ ᱩᱱᱤ ᱫᱚ ᱚᱠᱟᱨᱤᱱᱤᱡ ᱠᱟᱱᱟ ᱞᱟᱹᱭ ᱠᱮᱫᱟᱢ? ᱩᱱᱤ ᱫᱚ ᱢᱮᱢᱟᱨᱤ ᱥᱮᱱᱤᱡ᱾ ᱟᱪᱪᱷᱟ, ᱛᱟᱦᱞᱮ ᱨᱟᱭᱟ ᱫᱚ, ᱛᱟᱦᱞᱮ ᱛᱮᱦᱮᱧ ᱫᱚ ᱛᱷᱩᱠᱩᱢ ᱟᱵᱚᱱ ᱵᱟᱝ? ᱮᱠᱫᱚᱢ, ᱮᱠᱫᱚᱢ᱾ ᱴᱷᱤᱠ ᱜᱮᱭᱟ, ᱢᱟ ᱛᱟᱦᱞᱮ᱾ ᱴᱷᱤᱠ᱾ ᱢᱟ ᱛᱟᱦᱞᱮ, ᱴᱷᱤᱠ ᱜᱮᱭᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱦᱮᱸ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾